Hello, hello, check. Hello, ᱥᱟᱱᱟᱢ ᱧᱮᱞᱮ ᱯᱟᱲᱟ ᱠᱚ ᱤᱧᱟᱹᱜ ᱱᱚᱣᱟ ᱯᱷᱟᱞᱛᱩ ᱠᱟᱛᱷᱟ ᱨᱤᱴᱟᱨᱱ ᱛᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱱᱚᱝᱠᱟᱱ ᱦᱚᱲ ᱵᱤᱥᱚᱭ ᱵᱚᱱ ᱠᱟᱛᱷᱟᱭᱟ, ᱡᱟᱦᱟᱸᱭ ᱟᱵᱚ ᱥᱟᱱᱛᱟᱲ ᱠᱚᱣᱟᱜ ᱞᱟᱛᱟᱨ ᱥᱮᱱ ᱛᱤᱨᱩᱵ ᱵᱚᱦᱚᱜ ᱪᱮᱛᱟᱱ ᱥᱮᱱ ᱮ ᱠᱚᱭᱚᱜ ᱦᱚᱪᱚ ᱟᱠᱟᱫ ᱵᱚᱱᱟ᱾ ᱛᱚ ᱤᱧ ᱡᱚᱠᱷᱚᱱ ᱟᱯᱷᱨᱤᱠᱟᱧ ᱦᱮᱡ ᱞᱮᱱᱟ, ᱟᱹᱰᱤ ᱠᱩᱥᱤᱧ ᱵᱩᱡᱷᱟᱹᱣᱮᱫ ᱛᱟᱦᱮᱱᱟ, ᱤᱧ ᱤᱫᱤ ᱠᱟᱛᱮ ᱦᱚᱲ ᱯᱨᱟᱩᱰ ᱠᱚ ᱯᱷᱤᱞ ᱮᱜᱼᱟ᱾ ᱵᱟᱴ ᱱᱤᱛᱚᱝ ᱤᱧᱤᱧ ᱢᱚᱱᱮᱭᱟ ᱯᱟᱞᱮᱱ ᱟᱯᱷᱨᱤᱠᱟ ᱦᱮᱡ ᱠᱟᱛᱮ ᱡᱟᱦᱟᱱᱟᱜ ᱤᱧ ᱜᱟᱹᱞᱛᱤ ᱟᱠᱟᱫᱼᱟ᱾ ᱥᱳ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱵᱷᱚᱭᱮᱥ ᱨᱮ ᱠᱟᱹᱴᱤᱡ ᱪᱮᱧᱡᱮᱥ ᱦᱮᱡ ᱟᱠᱟᱱᱟ, ᱪᱮᱫᱟᱜ ᱥᱮ ᱵᱟᱰᱟᱭ ᱜᱮᱭᱟ ᱯᱮ ᱵᱟᱨ ᱯᱮ ᱫᱤᱱ ᱠᱷᱚᱱ ᱨᱩᱣᱟᱹᱜ ᱠᱟᱹᱱᱟᱹᱧ ᱟᱨ ᱵᱮᱰ ᱨᱮᱥᱴ ᱤᱧ ᱤᱫᱤᱭᱮᱫᱼᱟ, ᱵᱟᱦᱨᱮ ᱥᱮᱫ ᱵᱟᱹᱧ ᱥᱮᱱ ᱟᱠᱟᱱᱟ᱾ ᱛᱚ ᱛᱮᱦᱮᱧ ᱫᱚᱵᱚᱱ ᱨᱚᱯᱚᱲᱟ ᱤᱧᱟᱹᱜ ᱨᱳᱥᱴᱤᱝ ᱵᱟᱨᱮᱛᱮ, ᱟᱨ ᱨᱳᱥᱴᱤᱝ ᱡᱟᱦᱟᱸᱭ ᱨᱳᱥᱴᱤᱝ ᱟᱠᱟᱫ ᱛᱤᱧᱟ ᱩᱱᱤᱭᱟᱜ ᱧᱩᱛᱩᱢ ᱫᱚ ᱤᱧ ᱫᱚᱧ ᱞᱟᱹᱭ ᱥᱚᱫᱚᱨᱟ ᱰᱟᱭᱨᱮᱠᱴᱞᱤ, ᱯᱷᱟᱞᱛᱩ ᱠᱟᱛᱷᱟ ᱨᱤᱴᱟᱨᱱ᱾ ᱱᱤᱛᱚᱝ ᱫᱚ, ᱢᱟᱲᱟᱝ ᱫᱚ ᱛᱟᱭ ᱪᱮᱱᱮᱞ ᱛᱟᱦᱮᱸ ᱞᱮᱱᱟ ᱯᱷᱟᱞᱛᱩ ᱠᱟᱛᱷᱟ᱾ ᱛᱚ ᱨᱳᱥᱴᱤᱝ ᱢᱮ ᱵᱤ ᱢᱤᱫ ᱴᱟᱭᱤᱯ ᱨᱮᱭᱟᱜ ᱥᱳᱥᱟᱞ, ᱢᱟᱱᱮ ᱥᱳᱥᱟᱭᱴᱤ ᱵᱮᱥ ᱢᱮᱱᱟᱜᱼᱟ ᱪᱮ ᱵᱟᱹᱲᱤᱡ ᱢᱮᱱᱟᱜᱼᱟ, ᱛᱮᱦᱮᱧ ᱫᱚ ᱚᱱᱟ ᱪᱮᱛᱟᱱ ᱨᱮᱵᱚᱱ ᱰᱤᱥᱠᱟᱥᱚᱱᱟ᱾ ᱟᱨ ᱟᱯᱮ ᱪᱮᱛᱟᱱ ᱨᱮ ᱤᱧ ᱫᱚ ᱡᱚᱛᱚ ᱤᱧ ᱟᱲᱟᱜᱟ ᱠᱤ ᱚᱰᱤᱭᱮᱱᱥ ᱜᱮᱠᱚ ᱵᱩᱡᱷᱟᱹᱣ ᱢᱟ ᱡᱮ ᱱᱚᱣᱟ ᱫᱚ ᱴᱷᱤᱠ ᱠᱟᱱᱟ ᱪᱮ ᱵᱷᱩᱞ ᱠᱟᱱᱟ, ᱚᱠᱟ ᱫᱚ ᱴᱷᱤᱠ ᱠᱟᱱᱟ ᱚᱠᱟ ᱫᱚ ᱵᱷᱩᱞ ᱠᱟᱱᱟ, ᱟᱯᱮ ᱜᱮ ᱠᱚᱢᱮᱱᱴ ᱠᱟᱛᱮ ᱱᱟᱜ ᱞᱟᱹᱭᱟᱹᱧ ᱯᱮ᱾ ᱥᱳ ᱪᱟᱞᱟᱣᱮᱱ ᱥᱮᱨᱢᱟ ᱨᱮᱭᱟᱜ ᱠᱟᱛᱷᱟ ᱠᱟᱱᱟ, ᱢᱟᱲᱟᱝ ᱪᱟᱞᱟᱣᱟᱜ ᱥᱮᱨᱢᱟ ᱨᱮᱭᱟᱜ ᱡᱟᱦᱟᱸ ᱨᱳᱥᱴᱤᱝ ᱞᱤᱫᱤᱧᱟ ᱚᱱᱟ ᱪᱮᱛᱟᱱ ᱨᱮ ᱠᱟᱛᱷᱟᱧ ᱞᱟᱹᱭᱟ᱾ ᱩᱱ ᱡᱚᱠᱷᱟᱜ ᱵᱟᱨᱭᱟ ᱯᱚᱭᱮᱱᱴ ᱪᱮᱛᱟᱱ ᱨᱮ, ᱡᱮ ᱵᱟᱨᱭᱟ ᱯᱮᱭᱟ ᱯᱚᱭᱮᱱᱴ ᱛᱟᱦᱮᱸ ᱞᱮᱱᱟ, ᱵᱟᱴ ᱚᱱᱟ ᱵᱷᱤᱰᱤᱭᱳ ᱢᱟ ᱵᱟᱹᱱᱩᱜ ᱟᱹᱱᱤᱡ, ᱱᱤᱛᱚᱝ ᱦᱤᱲᱤᱧ ᱤᱫᱤ ᱠᱤᱧ, ᱵᱟᱴ ᱵᱟᱨᱭᱟ ᱯᱚᱭᱮᱱᱴ ᱫᱚᱧ ᱩᱭᱦᱟᱹᱨ ᱟᱠᱟᱫᱼᱟ᱾ ᱩᱱᱤ ᱞᱟᱹᱭ ᱞᱮᱫᱼᱟ ᱡᱮ ᱟᱢ ᱫᱚ ᱡᱚᱛᱚ ᱥᱩᱴᱤᱝ ᱥᱮᱴ ᱨᱮᱢ ᱫᱟᱬᱟᱱ ᱠᱟᱱᱟ, ᱥᱩᱴᱤᱝ ᱥᱮᱴ ᱨᱮᱭᱟᱜ ᱜᱮ ᱵᱞᱚᱜ ᱮᱢ ᱵᱮᱱᱟᱣᱮᱫᱼᱟ᱾ ᱟᱪᱪᱷᱟ, ᱴᱷᱤᱠ ᱜᱮᱭᱟ ᱵᱷᱟᱭ, ᱡᱚᱠᱷᱚᱱ ᱤᱧ ᱥᱩᱴᱤᱝ ᱥᱮᱴ ᱤᱧ ᱥᱮᱱᱚᱜ ᱠᱟᱱᱟ, ᱛᱮᱦᱮᱧ ᱚᱱᱟ ᱠᱷᱟᱹᱛᱤᱨ ᱱᱚᱣᱟ ᱡᱟᱭᱜᱟ ᱨᱮ ᱤᱧ ᱢᱤᱱᱟᱹᱧᱟ, ᱥᱩᱴᱤᱝ ᱥᱮᱴ ᱤᱧ ᱥᱮᱱᱚᱜ ᱠᱟᱱ ᱛᱟᱦᱮᱸᱱ, ᱤᱧ ᱫᱚ ᱠᱟᱹᱢᱤ ᱵᱟᱠᱷᱨᱟᱧ ᱥᱮᱱᱚᱜ ᱠᱟᱱ ᱛᱟᱦᱮᱸᱱ, ᱯᱞᱟᱥ ᱤᱧ ᱵᱞᱚᱜᱤᱝ ᱮᱫ ᱛᱟᱦᱮᱸᱱ᱾ ᱩᱱ ᱡᱚᱠᱷᱟᱜ ᱫᱚ ᱥᱩᱴᱤᱝ ᱥᱮᱴ ᱨᱮᱭᱟᱜ ᱵᱞᱚᱜ ᱦᱚᱸ ᱚᱠᱚᱭ ᱦᱚᱸ ᱵᱟᱠᱚ ᱟᱲᱟᱜᱮᱫ ᱛᱟᱦᱮᱸᱱ᱾ ᱟᱨ ᱡᱮᱦᱮᱛᱩ ᱤᱧ ᱥᱩᱴᱤᱝ ᱥᱮᱴ ᱤᱧ ᱥᱮᱱᱚᱜ ᱠᱟᱱ ᱛᱟᱦᱮᱸᱱ, ᱥᱩᱴᱤᱝ ᱥᱮᱴ ᱨᱮᱦᱚᱸ ᱤᱧᱟᱹᱜ ᱧᱩᱛᱩᱢ ᱫᱚ ᱢᱮᱱᱥᱚᱱᱚᱜ ᱠᱟᱱ ᱛᱟᱦᱮᱸᱱ, ᱠᱟᱹᱢᱤ ᱠᱟᱱ ᱛᱟᱦᱮᱸᱱ ᱤᱧ, ᱩᱱᱤ ᱥᱤᱛᱩᱝ ᱨᱤᱧ ᱠᱷᱟᱴᱟᱜ ᱠᱟᱱ ᱛᱟᱦᱮᱸᱱ᱾ ᱟᱨ ᱚᱱᱟ ᱤᱫᱤ ᱠᱟᱛᱮ ᱠᱤᱪᱷᱩ ᱫᱤᱱ ᱯᱚᱨᱮ ᱦᱚᱲ ᱯᱩᱭᱥᱟᱹ ᱦᱚᱸᱠᱚ ᱮᱢᱟᱫᱤᱧᱟ, ᱮᱠᱡᱤᱠᱤᱭᱩᱴᱤᱵᱷ ᱯᱨᱚᱰᱭᱩᱥᱟᱨ ᱮᱱᱟᱹᱧ, ᱛᱟᱨᱯᱚᱨᱮ ᱢᱮᱱᱮᱡᱢᱮᱱᱴ ᱮᱫ ᱛᱟᱦᱮᱱᱤᱧ, ᱯᱷᱤᱞᱰ ᱢᱮᱱᱮᱡᱟᱨ, ᱥᱮᱴ ᱰᱤᱡᱟᱭᱤᱱ ᱮᱫ ᱛᱟᱦᱮᱱᱤᱧ, ᱟᱨ ᱡᱟᱦᱟᱸ ᱛᱤᱱᱟᱹᱜ ᱤᱧ ᱯᱨᱚᱡᱮᱠᱴ ᱤᱧ ᱠᱚᱨᱟᱣ ᱟᱠᱟᱫ, ᱤᱧ ᱯᱟᱨᱥᱚᱱᱟᱞᱤ ᱯᱨᱟᱩᱰ ᱤᱧ ᱯᱷᱤᱞᱟ᱾ ᱚᱱᱟ ᱠᱚ ᱯᱨᱚᱡᱮᱠᱴ ᱡᱚᱛᱚ ᱜᱮ ᱟᱯᱮ ᱫᱷᱚᱨᱚ ᱤᱧ ᱞᱟᱹᱭ ᱟᱯᱮᱭᱟ, ᱡᱚᱛᱚ ᱜᱮ ᱴᱚᱯ ᱯᱨᱚᱡᱮᱠᱴ ᱛᱟᱦᱮᱸ ᱞᱮᱱᱟ ᱛᱤᱧ᱾ ᱵᱟᱪᱯᱚᱱ ᱠᱟ ᱯᱭᱟᱨ ᱥᱮᱴ ᱤᱧᱤᱧ ᱰᱤᱡᱟᱭᱤᱱ ᱞᱮᱫᱼᱟ, ᱡᱚᱛᱚ ᱵᱮᱥ᱾ ᱤᱧ ᱱᱤᱡᱮᱨᱟᱜ ᱢᱟᱱᱮ ᱵᱮᱥ ᱞᱟᱹᱭ ᱤᱧ ᱵᱟᱹᱧ ᱪᱟᱦᱟᱣᱟ, ᱵᱟᱴ ᱛᱮᱦᱮᱧ ᱤᱧ ᱞᱟᱹᱭᱮᱜᱼᱟ᱾ ᱟᱨ ᱡᱟᱦᱟᱸ ᱛᱤᱱᱟᱹᱜ ᱯᱨᱚᱡᱮᱠᱴ ᱟᱯᱮ ᱯᱮ ᱧᱮᱞ ᱟᱠᱟᱫᱼᱟ, ᱥᱤᱠᱤᱢ ᱨᱮᱭᱟᱜ ᱯᱨᱚᱡᱮᱠᱴ, ᱞᱤᱢᱚᱱ ᱥᱟᱞᱟᱜ ᱟᱹᱰᱤ ᱜᱟᱱ ᱯᱨᱚᱡᱮᱠᱴ, ᱱᱤᱛᱚᱜ ᱨᱤᱥᱮᱱᱴ ᱜᱮ ᱢᱤᱫᱴᱟᱝ ᱴᱤᱡᱟᱨ ᱨᱤᱞᱤᱡᱽ ᱟᱠᱟᱱᱟ ᱠᱳᱞᱠᱟᱛᱟ ᱨᱮᱭᱟᱜ ᱯᱨᱚᱡᱮᱠᱴ ᱛᱤᱧ᱾ ᱠᱳᱞᱠᱟᱛᱟ ᱪᱮᱛᱟᱱ ᱨᱮ ᱥᱩᱴᱤᱝ ᱦᱚᱲ ᱠᱚ ᱵᱚᱛᱚᱨᱚᱜ ᱛᱟᱦᱮᱱ, ᱵᱟᱨᱭᱟ ᱯᱨᱚᱡᱮᱠᱴ ᱤᱧ ᱠᱳᱞᱠᱟᱛᱟ ᱪᱮᱛᱟᱱ ᱨᱤᱧ ᱠᱚᱨᱟᱣ ᱟᱠᱟᱫᱼᱟ᱾ ᱟᱨ ᱤᱭᱩᱱᱤᱠ ᱜᱮᱭᱟ᱾ ᱛᱚ ᱡᱟᱦᱟᱸ ᱡᱤᱱᱤᱥ ᱦᱚᱲ ᱵᱟᱠᱚ ᱠᱚᱨᱟᱣᱮᱫ ᱛᱟᱦᱮᱱ ᱥᱟᱱᱛᱟᱲ ᱤᱱᱰᱟᱥᱴᱨᱤ ᱨᱮ, ᱚᱱᱟ ᱤᱧ ᱠᱚᱨᱟᱣ ᱠᱟᱛᱮᱧ ᱫᱮᱠᱷᱟᱣ ᱟᱠᱟᱫᱼᱟ᱾ ᱛᱚ ᱚᱱᱟ ᱠᱷᱟᱹᱛᱤᱨ ᱤᱧ ᱯᱟᱨᱥᱚᱱᱟᱞᱤ, ᱦᱚᱲ ᱪᱮᱫ ᱠᱚ ᱢᱚᱱᱮᱭᱟ ᱤᱧ ᱫᱚ ᱵᱟᱹᱧ ᱵᱟᱲᱟᱭᱟ, ᱤᱧ ᱯᱟᱨᱥᱚᱱᱟᱞᱤ ᱤᱧ ᱯᱨᱟᱣᱩᱰ ᱤᱧ ᱯᱷᱤᱞᱟ ᱡᱮ ᱥᱟᱱᱛᱟᱲ ᱤᱱᱰᱟᱥᱴᱨᱤ ᱨᱮᱫᱚ ᱠᱷᱟᱹᱞᱤ ᱦᱤᱨᱳ ᱦᱤᱨᱳᱭᱤᱱ ᱰᱟᱭᱨᱮᱠᱴᱚᱨ ᱫᱚ ᱵᱟᱝ, ᱮᱴᱞᱤᱥᱴ ᱤᱧ ᱢᱤᱫᱴᱟᱝ ᱤᱧ ᱱᱟᱣᱟ ᱧᱩᱛᱩᱢ ᱤᱧ ᱠᱨᱤᱭᱮᱴ ᱞᱮᱜᱼᱟ as a field manager, set designer, set director, ᱱᱚᱣᱟ ᱠᱚ ᱡᱤᱱᱤᱥ ᱵᱟᱭ ᱢᱮᱱᱥᱚᱱᱚᱜ ᱠᱟᱱ ᱛᱟᱦᱮᱱ ᱢᱟᱲᱟᱝ, ᱤᱧ ᱦᱮᱡ ᱠᱟᱛᱮ ᱚᱱᱟ ᱡᱤᱱᱤᱥ ᱤᱧᱟᱹᱜ ᱧᱩᱛᱩᱢ ᱨᱮ ᱢᱮᱱᱥᱚᱱ ᱮᱱᱟ᱾ ᱵᱞᱚᱜᱤᱝ ᱟᱹᱰᱤ, ᱢᱟᱱᱮ ᱵᱞᱚᱜᱤᱝ ᱫᱚ ᱤᱧ ᱢᱟᱲᱟᱝ ᱠᱷᱚᱱ ᱦᱚᱲ ᱠᱚ ᱠᱚᱨᱟᱣᱮᱫ ᱛᱟᱦᱮᱱ, ᱵᱟᱴ ᱤᱧ ᱦᱮᱡ ᱠᱟᱛᱮ ᱵᱞᱚᱜᱤᱝ ᱨᱮ ᱟᱹᱰᱤ ᱜᱟᱱ ᱦᱚᱲ ᱠᱚ ᱞᱟᱹᱭᱮᱜᱼᱟ, ᱤᱧ ᱫᱚ ᱵᱟᱝ, ᱡᱮ ᱟᱹᱰᱤ ᱜᱟᱱ ᱪᱮᱧᱡᱮᱥ ᱦᱮᱡ ᱟᱠᱟᱱᱟ᱾ ᱦᱚᱲ ᱤᱧᱟᱹᱜ ᱵᱞᱚᱜ ᱞᱚᱠᱷᱮ ᱪᱮᱛᱟᱱ ᱨᱮ ᱭᱟ 50,000 ᱪᱮᱛᱟᱱ ᱨᱮ ᱵᱷᱤᱭᱩᱡᱽ ᱠᱚ ᱦᱤᱡᱩᱜ ᱠᱟᱱ ᱛᱟᱦᱮᱸᱫ, ᱛᱚ ᱚᱱᱟ ᱠᱷᱟᱹᱛᱤᱨ ᱤᱧ ᱵᱞᱚᱜᱤᱝ ᱮᱫ ᱛᱟᱦᱮᱸᱫ᱾ ᱥᱳ ᱚᱱᱟ ᱪᱟᱵᱟᱭᱮᱱᱟ᱾ ᱥᱮᱠᱮᱱᱰ ᱯᱚᱭᱮᱱᱴ ᱟᱡ ᱮ ᱱᱳᱴ ᱞᱮᱜᱼᱟ ᱡᱮ ᱤᱱᱴᱟᱨᱵᱷᱤᱭᱩ ᱠᱚᱨᱟᱣᱮᱫᱼᱟ, ᱦᱚᱲ ᱫᱚ ᱤᱱᱴᱟᱨᱵᱷᱤᱭᱩ ᱫᱚ ᱥᱴᱩᱰᱤᱭᱳ ᱨᱮᱠᱚ ᱠᱚᱨᱟᱣᱟ, ᱱᱩᱭ ᱫᱚ ᱜᱟᱡᱟᱲ ᱨᱮ ᱠᱚᱨᱟᱣᱮᱫᱼᱟ᱾ ᱧᱮᱞ ᱯᱮ ᱵᱚᱭᱦᱟ, ᱱᱤᱛᱚᱝ ᱦᱚᱸ ᱟᱵᱚᱣᱟᱜ ᱡᱟᱦᱟᱸ ᱥᱟᱱᱛᱟᱲ ᱤᱱᱰᱟᱥᱴᱨᱤ ᱢᱮᱱᱟᱜᱼᱟ, ᱩᱱᱟᱹᱜ ᱵᱟᱭ ᱰᱮᱵᱷᱞᱚᱯ ᱟᱠᱟᱱᱟ᱾ ᱟᱨ ᱥᱴᱩᱰᱤᱭᱳ ᱵᱟᱠᱷᱨᱟ ᱟᱹᱰᱤ ᱜᱟᱱ ᱜᱮ ᱠᱷᱚᱨᱪᱟ ᱦᱤᱡᱩᱜᱼᱟ, ᱡᱟᱦᱟᱸ ᱫᱚ ᱤᱧ ᱵᱟᱹᱧ ᱫᱟᱲᱮᱭᱟᱜ ᱠᱮᱭᱟ ᱩᱱ ᱡᱚᱠᱷᱟ᱾ ᱟᱨ ᱱᱤᱛᱚᱝ ᱦᱚᱸ ᱯᱟᱞᱮᱫ ᱪᱚ ᱥᱴᱩᱰᱤᱭᱳ ᱫᱚ ᱯᱟᱞᱮᱫ ᱥᱴᱩᱰᱤᱭᱳ ᱱᱤᱡᱮ ᱠᱨᱤᱭᱮᱴ ᱫᱚ ᱵᱟᱝ ᱫᱟᱲᱮᱭᱟᱜ ᱜᱮᱭᱟ᱾ ᱡᱚᱫᱤᱭᱳ ᱵᱟ ᱤᱧ ᱥᱴᱩᱰᱤᱭᱳᱧ ᱠᱨᱤᱭᱮᱴ ᱠᱮᱭᱟ, ᱚᱸᱰᱮ ᱚᱠᱚᱭ ᱦᱚᱲᱮ ᱦᱤᱡᱩᱜᱼᱟ? ᱪᱮᱫᱟᱜ ᱥᱮ ᱡᱚᱛᱚ ᱟᱨᱴᱤᱥᱴ ᱛᱟᱵᱚᱱ ᱡᱟᱢᱥᱮᱫᱽᱯᱩᱨ ᱨᱮᱠᱚ ᱛᱟᱦᱮᱱᱟ, ᱵᱮᱝᱜᱚᱞ ᱨᱮᱠᱚ ᱛᱟᱦᱮᱱᱟ, ᱡᱷᱟᱲᱠᱷᱚᱸᱰ, ᱴᱟᱴᱟ, ᱫᱩᱢᱠᱟ ᱨᱮᱠᱚ ᱛᱟᱦᱮᱱᱟ᱾ ᱩᱱᱠᱩ ᱦᱮᱡ ᱠᱟᱛᱮ ᱜᱮ ᱱᱚᱰᱮ ᱵᱟᱨᱤᱯᱚᱫᱟ ᱠᱚ ᱦᱮᱡ ᱫᱟᱲᱮᱭᱟᱜᱼᱟ ᱠᱤ? ᱡᱚᱛᱚ ᱡᱟᱭᱜᱟ ᱨᱮᱢᱟ ᱤᱧ ᱢᱟ ᱥᱴᱩᱰᱤᱭᱳ ᱢᱟ ᱵᱟᱹᱧ ᱵᱮᱱᱟᱣ ᱫᱟᱲᱮᱭᱟᱜᱼᱟ᱾ ᱟᱨ ᱩᱱ ᱡᱚᱠᱷᱟ ᱩᱱᱟᱹᱜ ᱢᱤᱫᱴᱟᱝ ᱥᱴᱩᱰᱤᱭᱳ ᱵᱟᱠᱷᱨᱟ ᱯᱮᱭᱟ ᱯᱩᱱᱭᱟᱹ ᱠᱮᱢᱨᱟ ᱞᱟᱜᱟᱜᱼᱟ, ᱛᱤᱱ ᱪᱟᱨ ᱡᱚᱱ ᱜᱤᱫᱽᱨᱟᱹ ᱠᱚ ᱞᱟᱜᱟᱜᱼᱟ, ᱛᱟᱨᱯᱚᱨᱮ ᱢᱤᱫᱴᱟᱝ ᱥᱴᱩᱰᱤᱭᱳ ᱨᱮ ᱥᱩᱴᱤᱝ ᱦᱩᱭᱩᱜᱼᱟ᱾ ᱢᱮᱵᱤ ᱠᱤᱪᱷᱩ ᱜᱟᱱ ᱤᱧ ᱚᱱᱟ ᱞᱮᱵᱮᱞ ᱨᱮᱭᱟᱜ ᱤᱱᱴᱟᱨᱵᱷᱤᱭᱩ ᱞᱟᱥᱴ ᱴᱟᱭᱤᱢ ᱤᱧ ᱠᱚᱨᱟᱣ ᱞᱮᱫ ᱜᱮᱭᱟ᱾ ᱛᱚ ᱦᱚᱲ ᱵᱟᱠᱚ ᱠᱚᱨᱟᱣᱮᱫᱼᱟ, ᱚᱱᱟ ᱠᱷᱚᱱ ᱵᱮᱴᱟᱨ ᱤᱧᱤᱧ ᱠᱚᱨᱟᱣᱮᱫ ᱛᱟᱦᱮᱸᱫ, ᱪᱟᱦᱮ ᱜᱟᱡᱟᱲ ᱨᱤᱧ ᱠᱚᱨᱟᱣ ᱠᱮᱫ, ᱦᱚᱲᱟᱜ ᱞᱟᱭᱤᱯᱷ ᱥᱴᱳᱨᱤ ᱢᱟᱯᱮ ᱟᱸᱡᱚᱢᱮᱫ ᱜᱮ ᱛᱟᱦᱮᱸᱫ᱾ ᱛᱚ ᱱᱚᱣᱟ ᱦᱩᱭᱮᱱᱟ ᱥᱮᱠᱮᱱᱰ ᱯᱚᱭᱮᱱᱴ᱾ ᱛᱚ ᱱᱤᱭᱟᱹ ᱫᱷᱟᱣ ᱨᱳᱥᱴᱤᱝ ᱨᱮ ᱟᱡ ᱪᱮᱫ ᱮ ᱱᱳᱴᱤᱥ ᱟᱠᱟᱫᱼᱟ ᱠᱤ ᱟᱯᱷᱨᱤᱠᱟᱭ ᱥᱮᱱ ᱟᱠᱟᱱᱟ, ᱱᱚᱣᱟ ᱫᱚ ᱠᱳᱱᱳ ᱢᱟᱨᱟᱝ ᱠᱟᱛᱷᱟ ᱵᱟᱝ ᱠᱟᱱᱟ᱾ ᱟᱪᱪᱷᱟ, ᱴᱷᱤᱠ ᱜᱮᱭᱟ, ᱢᱟᱨᱟᱝ ᱠᱟᱛᱷᱟ ᱵᱟᱝ ᱠᱟᱱᱟ᱾ ᱟᱨ ᱟᱯᱷᱨᱤᱠᱟ ᱦᱮᱡ ᱠᱟᱛᱮ ᱟᱹᱰᱤ ᱜᱟᱱ ᱥᱟᱵᱥᱠᱨᱟᱭᱵᱟᱨ ᱮ ᱜᱮᱱ ᱮᱫ ᱠᱚᱣᱟ, ᱦᱤᱱᱫᱤ ᱪᱮᱱᱮᱞ ᱮ, ᱡᱮ ᱥᱟᱱᱛᱟᱲ ᱦᱚᱲ ᱠᱚᱣᱟᱜ ᱠᱚᱲᱟᱢ ᱮ ᱫᱟᱹᱨᱭᱟᱹ ᱟᱠᱟᱫᱼᱟ ᱠᱤ ᱤᱧ ᱠᱷᱟᱹᱛᱤᱨ ᱦᱚᱲ ᱟᱠᱚᱣᱟᱜ ᱴᱤ ᱥᱟᱨᱴ ᱵᱟᱠᱚ ᱦᱩᱭᱩᱜ ᱠᱟᱱᱟ, ᱩᱱᱟᱹᱜ ᱫᱟᱹᱨᱭᱟᱹ ᱟᱠᱟᱱᱟ ᱛᱟᱠᱚ ᱠᱚᱲᱟᱢ᱾ ᱛᱚ ᱤᱧ ᱤᱫᱤ ᱠᱟᱛᱮ ᱫᱷᱚᱨᱚ ᱟᱯᱮᱭᱟᱜ ᱠᱚᱲᱟᱢ ᱫᱟᱹᱨᱭᱟᱹ ᱟᱠᱟᱱᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱤᱧ ᱪᱟᱞ ᱟᱯᱮᱭᱟ ᱡᱚᱛᱚ ᱚᱰᱤᱭᱮᱱᱥ ᱠᱚ ᱡᱟᱦᱟᱸᱭᱟᱜ ᱤᱧ ᱠᱷᱟᱹᱛᱤᱨ ᱠᱚᱲᱟᱢ ᱫᱟᱹᱨᱭᱟᱹ ᱟᱠᱟᱱᱟ᱾ ᱟᱨ ᱱᱚᱣᱟ ᱢᱟ ᱡᱟᱥᱴ ᱴᱤᱡᱟᱨ ᱠᱟᱱᱟ, 1 ᱢᱟᱱᱛᱷ ᱦᱚᱸ ᱟᱹᱣᱨᱤᱧ ᱠᱚᱢᱯᱞᱤᱴᱟ ᱟᱯᱷᱨᱤᱠᱟ ᱨᱮ᱾ ᱟᱨᱦᱚᱸ ᱢᱟᱱᱮ ᱞᱟᱭᱤᱯᱷ ᱴᱟᱭᱤᱢ ᱱᱤᱛᱚᱝ ᱡᱟᱨᱱᱤ ᱨᱮᱭᱟᱜ ᱛᱤᱧ ᱢᱮᱱᱟᱜᱼᱟ, ᱟᱨᱦᱚᱸ ᱟᱯᱷᱨᱤᱠᱟ ᱨᱮ ᱟᱨᱦᱚᱸ ᱤᱱᱴᱟᱨᱮᱥᱴᱤᱝ ᱡᱤᱱᱤᱥ ᱢᱮᱱᱟᱜᱼᱟ, ᱡᱟᱦᱟᱸ ᱫᱚ ᱠᱚᱲᱟᱢ ᱢᱟᱱᱮ ᱫᱟᱹᱨᱭᱟᱹ ᱠᱷᱚᱱ ᱪᱟᱜᱟᱲᱚᱜ ᱫᱷᱟᱹᱵᱤᱡ ᱡᱤᱱᱤᱥ ᱤᱧ ᱮᱠᱥᱯᱮᱨᱤᱢᱮᱱᱴ ᱞᱟᱹᱜᱤᱫ᱾ ᱛᱟᱺᱜᱤ ᱦᱟᱛᱟᱲ ᱯᱮ᱾ ᱛᱚ ᱥᱟᱨᱦᱟᱣ ᱤᱧ ᱪᱟᱞ ᱟᱯᱮᱭᱟ ᱟᱯᱮ ᱡᱟᱦᱟᱸᱭᱟᱜ ᱠᱚᱲᱟᱢ ᱤᱧ ᱠᱷᱟᱹᱛᱤᱨ ᱫᱟᱹᱨᱭᱟᱹ ᱟᱠᱟᱱᱟ᱾ ᱡᱟ ᱦᱳ, ᱤᱱᱟᱹᱜ ᱯᱨᱟᱣᱩᱰ ᱯᱮ ᱯᱷᱤᱞ ᱮᱜᱼᱟ, ᱟᱹᱰᱤ ᱟᱹᱰᱤ ᱥᱟᱨᱦᱟᱣ᱾ ᱦᱚᱲ ᱢᱟᱲᱟᱝ ᱠᱚ ᱢᱚᱱᱮ ᱛᱟᱦᱮᱸᱫ ᱠᱤ OAS ᱟᱨ IAS ᱭᱟ ᱡᱟᱦᱟᱸ ᱱᱮᱛᱟ ᱢᱚᱱᱛᱨᱤ ᱦᱩᱭᱩᱜ ᱠᱷᱟᱱ ᱜᱮ ᱥᱟᱱᱛᱟᱲ ᱥᱳᱥᱟᱭᱴᱤ ᱨᱮ ᱧᱩᱛᱩᱢᱮᱢ ᱠᱟᱢᱟᱣ ᱫᱟᱲᱮᱭᱟᱜᱼᱟ, ᱚᱱᱠᱟ ᱫᱚ ᱵᱟᱝᱟ᱾ ᱟᱨᱦᱚᱸ ᱟᱹᱰᱤ ᱜᱟᱱ ᱛᱟᱹᱨᱤᱠᱟ ᱢᱮᱱᱟᱜᱼᱟ, ᱟᱨᱦᱚᱸ ᱟᱹᱰᱤ ᱜᱟᱱ ᱠᱚᱱᱴᱮᱱᱴ ᱠᱨᱤᱭᱮᱴ ᱨᱮᱭᱟᱜ ᱛᱟᱹᱨᱤᱠᱟ ᱢᱮᱱᱟᱜᱼᱟ, ᱡᱟᱦᱟᱸ ᱠᱷᱟᱹᱛᱤᱨ ᱟᱯᱮ ᱧᱩᱛᱩᱢ ᱯᱮ ᱠᱟᱢᱟᱣ ᱫᱟᱲᱮᱭᱟᱜᱼᱟ᱾ ᱡᱩᱫᱤ ᱤᱧ ᱚᱱᱟ ᱮᱯᱷᱳᱨᱰ ᱫᱟᱲᱮᱭᱟᱜ ᱠᱟᱹᱱᱟᱹᱧ, ᱤᱧ ᱚᱱᱟ ᱰᱤᱡᱟᱨᱵᱷ ᱮᱜ ᱟᱹᱧ, ᱚᱱᱟ ᱨᱮᱥᱯᱮᱠᱴ, ᱛᱚ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱚᱱᱟ ᱫᱚ ᱟᱯᱮ ᱜᱮᱯᱮ, ᱟᱯᱮᱭᱟᱜ ᱫᱩᱞᱟᱹᱲ ᱢᱮᱱᱟᱜᱼᱟ, ᱚᱱᱟ ᱠᱷᱟᱹᱛᱤᱨ ᱤᱧ ᱱᱤᱱᱟᱹᱜ ᱨᱮᱥᱯᱮᱠᱴ ᱯᱮ ᱤᱢᱟᱹᱧ ᱠᱟᱱᱟ᱾ ᱥᱳ, ᱟᱹᱠᱤᱱᱟᱜ ᱱᱮᱠᱥᱴ ᱯᱚᱭᱮᱱᱴ᱾ ᱮ ᱛᱮ ᱞᱚᱵᱚ ᱦᱟᱸᱥᱫᱟ, ᱞᱚᱵᱚ ᱦᱟᱸᱥᱫᱟ᱾ ᱪᱮᱫ ᱮ ᱪᱤᱠᱟᱹ ᱟᱠᱟᱫ ᱞᱚᱵᱚ ᱦᱟᱸᱥᱫᱟ? ᱛᱟᱯᱚᱨᱮ ᱤᱧ ᱦᱚᱧ ᱧᱮᱞ ᱵᱟᱲᱟ ᱠᱮᱜᱼᱟ, ᱟᱯᱷᱨᱤᱠᱟ ᱨᱮ ᱦᱟᱺᱰᱤ ᱯᱟᱱᱛᱮ, ᱟᱯᱷᱨᱤᱠᱟ ᱦᱟᱴ ᱨᱮ ᱢᱩᱱᱜᱟᱹ ᱟᱲᱟᱜ᱾ ᱮ ᱛᱮᱭᱟ᱾ ᱟᱹᱠᱤᱱᱟᱜ ᱥᱮᱠᱮᱱᱰ ᱯᱚᱭᱮᱱᱴ, ᱟᱹᱠᱤᱱ ᱠᱤᱱ ᱨᱚᱲ ᱟᱠᱟᱫ ᱱᱚᱣᱟ ᱡᱮ ᱟᱯᱷᱨᱤᱠᱟ ᱥᱮᱱ ᱠᱟᱛᱮ ᱪᱮᱫ ᱮ ᱪᱤᱠᱟᱹ ᱟᱠᱟᱫᱼᱟ, ᱟᱯᱷᱨᱤᱠᱟ ᱨᱮ ᱦᱟᱺᱰᱤ ᱯᱟᱱᱛᱮ, ᱭᱟ ᱡᱟᱦᱟᱸ ᱤᱧᱟᱹᱜ ᱵᱷᱤᱰᱤᱭᱳ ᱨᱮᱭᱟᱜ ᱴᱟᱭᱴᱮᱞ ᱢᱮᱱᱟᱜᱼᱟ, ᱟᱯᱷᱨᱤᱠᱟ ᱨᱮ ᱢᱩᱱᱜᱟᱹ ᱟᱲᱟᱜ᱾ ᱧᱮᱞ ᱯᱮ, ᱴᱟᱭᱴᱮᱞ ᱫᱚ ᱚᱱᱠᱟ ᱜᱮ ᱚᱞᱚᱜᱚᱜᱼᱟ, ᱡᱟᱦᱟᱸ ᱤᱱᱴᱟᱨᱮᱥᱴᱤᱝ ᱴᱚᱯᱤᱠ ᱛᱟᱦᱮᱸ ᱠᱚᱜᱼᱟ, ᱚᱱᱟ ᱪᱮᱛᱟᱱ ᱨᱮ ᱴᱟᱭᱴᱮᱞ ᱚᱞᱚᱜᱚᱜᱼᱟ᱾ ᱛᱚ ᱚᱱᱟ ᱠᱚᱫᱚ ᱵᱟᱭ ᱧᱮᱞ ᱧᱟᱢ ᱞᱮᱜᱼᱟ ᱡᱮ ᱤᱧ ᱚᱠᱟ ᱚᱱᱟᱛᱷ ᱟᱥᱨᱚᱢ ᱤᱧ ᱥᱮᱱᱚᱜ ᱠᱟᱱᱟ, ᱚᱠᱟ ᱥᱞᱟᱢ ᱮᱨᱤᱭᱟᱧ ᱥᱮᱱᱚᱜ ᱠᱟᱱᱟ, ᱚᱠᱟ ᱚᱱᱟᱛᱷ ᱟᱥᱨᱚᱢ ᱥᱮᱱ ᱠᱟᱛᱮ ᱜᱤᱫᱽᱨᱟᱹᱧ ᱥᱟᱯᱳᱨᱴ ᱮᱫ ᱠᱚᱣᱟ, ᱭᱟ ᱚᱠᱟ ᱴᱨᱟᱭᱵᱮᱞ ᱦᱚᱲ ᱥᱟᱞᱟᱜ ᱥᱮᱱ ᱠᱟᱛᱮᱧ ᱧᱟᱯᱟᱢ ᱠᱟᱱᱟ᱾ ᱧᱮᱞ ᱯᱮ, ᱤᱧᱟᱹᱜ ᱟᱯᱷᱨᱤᱠᱟ ᱦᱤᱡᱩᱜ ᱨᱮᱭᱟᱜ ᱢᱳᱴᱤᱵᱷ ᱫᱚ ᱱᱚᱣᱟ ᱠᱟᱱᱟ, ᱟᱹᱰᱤ ᱦᱚᱲ ᱦᱚᱸ ᱠᱚ ᱠᱩᱞᱤ ᱟᱠᱟᱫᱤᱧᱟ ᱡᱮ ᱟᱢ ᱫᱚ ᱟᱯᱷᱨᱤᱠᱟ ᱪᱮᱫᱟᱜ ᱮᱢ ᱥᱮᱱ ᱟᱠᱟᱱᱟ? ᱱᱤᱛᱚᱝ ᱦᱚᱸᱧ ᱞᱟᱹᱭ ᱟᱯᱮ ᱠᱟᱱᱟ ᱡᱮ ᱤᱧ ᱫᱚ ᱱᱚᱣᱟ ᱫᱚ ᱱᱤᱛᱚᱝ ᱨᱮᱭᱟᱜ ᱯᱞᱟᱱ ᱫᱚ ᱵᱟᱝ ᱠᱟᱱᱟ, 2 ᱵᱚᱪᱷᱚᱨ ᱞᱟᱦᱟ ᱨᱮᱭᱟᱜ ᱯᱞᱟᱱ ᱠᱟᱱᱟ, ᱡᱚᱠᱷᱚᱱ ᱟᱯᱷᱨᱤᱠᱟ ᱛᱮ ᱦᱤᱱᱫᱤ ᱴᱨᱟᱵᱷᱮᱞᱟᱨ ᱦᱚᱸ ᱢᱤᱫ ᱦᱚᱲ ᱜᱮ ᱦᱮᱡ ᱞᱮᱱᱟ, ᱯᱮᱥᱮᱧᱡᱟᱨ ᱯᱟᱨᱟᱢᱵᱤᱨ᱾ ᱤᱧ ᱡᱚᱠᱷᱚᱱ ᱨᱮᱜᱮ ᱤᱧᱤᱧ ᱴᱷᱤᱠᱟᱹ ᱞᱮᱜᱼᱟ ᱡᱮ ᱤᱧᱟᱹᱜ ᱵᱞᱚᱜᱤᱝ ᱠᱮᱨᱤᱭᱟᱨ, ᱢᱟᱱᱮ ᱱᱚᱝᱠᱟ ᱨᱮᱢᱟ ᱤᱧ ᱞᱳᱠᱟᱞ ᱨᱮ ᱫᱷᱚᱨᱚ ᱵᱞᱚᱜᱤᱝ ᱤᱧ, ᱤᱧ ᱚᱱᱟ ᱨᱮᱥᱯᱮᱠᱴ ᱵᱟᱠᱚ ᱮᱢᱟᱹᱧᱟ 2 ᱵᱚᱪᱷᱚᱨ ᱯᱚᱨᱮ᱾ ᱤᱧ ᱫᱚ 2 ᱵᱚᱪᱷᱚᱨ ᱞᱟᱦᱟ ᱨᱮᱜᱮ ᱱᱚᱣᱟ ᱫᱚ ᱯᱞᱟᱱ ᱛᱤᱧ ᱛᱟᱦᱮᱸ ᱞᱮᱱᱟ ᱡᱮ ᱤᱧ ᱟᱯᱷᱨᱤᱠᱟᱧ ᱥᱮᱱᱚᱜᱼᱟ, ᱭᱟ ᱢᱟᱲᱟᱝ ᱫᱚ ᱯᱞᱟᱱ ᱛᱟᱦᱮᱸ ᱞᱮᱱᱟ ᱡᱮ ᱤᱧ ᱫᱚ ᱢᱟᱲᱟᱝ ᱱᱟᱜᱟᱞᱮᱱᱰ ᱥᱮᱫ ᱤᱧ ᱥᱮᱱᱚᱜᱼᱟ, ᱚᱸᱰᱮ ᱴᱨᱟᱭᱵᱮᱞ ᱦᱚᱲ ᱢᱮᱱᱟᱜ ᱠᱚᱣᱟ, ᱛᱟᱨᱯᱚᱨᱮ ᱟᱯᱷᱨᱤᱠᱟᱧ ᱦᱤᱡᱩᱜᱼᱟ᱾ ᱵᱟᱴ ᱡᱚᱠᱷᱚᱱ ᱤᱧ 2 ᱵᱚᱪᱷᱚᱨ ᱯᱩᱭᱥᱟᱹ ᱠᱚ ᱵᱟᱝ ᱦᱩᱭ ᱞᱮᱱᱟ, ᱟᱹᱰᱤ ᱜᱟᱱ ᱯᱨᱚᱵᱞᱮᱢ ᱮᱱᱟ, ᱛᱟᱨᱯᱚᱨᱮ ᱰᱟᱭᱨᱮᱠᱴ ᱤᱧ ᱰᱤᱥᱟᱭᱤᱰ ᱠᱮᱜᱼᱟ ᱡᱮ ᱤᱧ ᱫᱚ ᱰᱟᱭᱨᱮᱠᱴ ᱟᱯᱷᱨᱤᱠᱟ ᱜᱤᱧ ᱥᱮᱱᱚᱜᱼᱟ᱾ ᱟᱨ ᱩᱱᱟᱹᱜ ᱱᱤᱛᱚᱝ ᱤᱧ ᱴᱷᱮᱱ ᱯᱮᱥᱮᱱᱥ ᱵᱟᱹᱱᱩᱜ ᱟᱹᱱᱤᱡ ᱡᱮ ᱤᱧ ᱱᱤᱡᱮ ᱵᱟᱹᱧ ᱴᱟᱨᱦᱟᱜ ᱠᱟᱱ ᱛᱟᱦᱮᱸᱫ ᱤᱧ, ᱢᱟᱱᱮ ᱢᱤᱫᱴᱟᱝ ᱧᱮᱞ ᱯᱮ, ᱡᱚᱠᱷᱚᱱ ᱠᱚᱱᱴᱮᱱᱴ ᱵᱟᱹᱧ ᱠᱨᱤᱭᱮᱴ ᱮᱫ ᱛᱟᱦᱮᱸᱫ, ᱤᱧᱟᱹᱜ ᱪᱮᱱᱮᱞ ᱚᱱᱠᱟ ᱜᱮ ᱢᱮᱱᱟᱜᱼᱟ, ᱤᱧ ᱵᱚᱱᱫᱚ ᱠᱟᱛᱮ ᱠᱤᱪᱷᱩ ᱫᱤᱱ ᱪᱮᱱᱮᱞ ᱤᱧ ᱫᱚᱦᱚ ᱞᱮᱜᱼᱟ᱾ ᱛᱚ ᱤᱧ ᱟᱹᱰᱤ ᱜᱟᱱ ᱰᱤᱯᱨᱮᱥᱚᱱ ᱤᱧ ᱥᱮᱱ ᱞᱮᱱᱟ, ᱛᱟᱨᱯᱚᱨᱮ ᱰᱤᱥᱟᱭᱤᱰ ᱠᱮᱜᱼᱟᱹᱧ ᱡᱟᱦᱟᱸ ᱞᱮᱠᱟ ᱛᱮᱜᱮ ᱟᱯᱷᱨᱤᱠᱟᱧ ᱥᱮᱱᱚᱜᱼᱟ᱾ ᱛᱚ ᱱᱚᱣᱟ ᱫᱚ ᱥᱚᱢᱡᱷᱟᱹᱣ ᱮᱱᱟ ᱯᱮ, ᱤᱧ ᱫᱚ ᱴᱨᱟᱭᱤᱵᱽ ᱴᱨᱟᱵᱷᱮᱞᱟᱨ ᱧᱩᱛᱩᱢ ᱤᱧ ᱫᱚᱦᱚ ᱟᱠᱟᱫ ᱤᱧᱟᱹᱜ ᱦᱤᱱᱫᱤ ᱪᱮᱱᱮᱞ ᱨᱮᱭᱟᱜ, ᱟᱨ ᱤᱧ ᱫᱚ ᱴᱨᱟᱭᱵᱮᱞ ᱠᱚᱢᱩᱱᱤᱴᱤ ᱥᱟᱞᱟᱜ ᱵᱷᱤᱡᱤᱴᱚᱜ ᱵᱟᱠᱷᱨᱟ ᱴᱨᱟᱵᱷᱮᱞ ᱟᱹᱧ᱾ ᱟᱨ ᱴᱨᱟᱭᱵᱮᱞ ᱦᱚᱲᱤᱧ ᱧᱮᱞ ᱠᱚᱣᱟ᱾ ᱱᱚᱣᱟ ᱤᱧ ᱢᱤᱫᱴᱟᱝ ᱴᱨᱟᱭᱵᱮᱞ ᱦᱚᱲ ᱠᱟᱹᱱᱟᱹᱧ ᱟᱨ ᱴᱨᱟᱭᱵᱮᱞ ᱠᱚᱢᱩᱱᱤᱴᱤ ᱦᱚᱲ ᱨᱮᱭᱟᱜ ᱠᱟᱞᱪᱟᱨ ᱤᱧ ᱧᱮᱞᱟ᱾ ᱟᱵᱚ ᱣᱟᱨᱞᱰ ᱨᱮ ᱟᱹᱰᱤ ᱜᱟᱱ ᱰᱤᱯᱷᱟᱨᱮᱱᱴ ᱴᱨᱟᱭᱵᱮᱞ ᱦᱚᱲ ᱢᱮᱱᱟᱜ ᱠᱚᱣᱟ᱾ ᱱᱚᱣᱟ ᱫᱚ ᱵᱟᱝᱟ ᱡᱮ ᱠᱷᱟᱹᱞᱤ ᱳᱰᱤᱥᱟ ᱠᱤ ᱡᱚᱛᱚ ᱠᱟᱱᱴᱨᱤ ᱨᱮᱜᱮ, ᱡᱟᱦᱟᱸ ᱠᱟᱱᱴᱨᱤ ᱜᱮᱯᱮ ᱥᱮᱱᱚᱜᱼᱟ, ᱡᱟᱦᱟᱸ ᱛᱤᱱᱟᱹᱜ ᱢᱟᱨᱟᱝ ᱠᱟᱱᱴᱨᱤ ᱦᱩᱭᱮᱱ, ᱦᱩᱰᱤᱧ ᱠᱟᱱᱴᱨᱤ ᱦᱩᱭᱮᱱ, ᱚᱸᱰᱮ ᱫᱚ ᱴᱨᱟᱭᱵᱮᱞ ᱦᱚᱲ ᱫᱚᱯᱮ ᱧᱟᱢ ᱠᱚᱜᱮᱭᱟ᱾ ᱱᱚᱣᱟ ᱛᱤᱧ ᱢᱳᱴᱤᱵᱷ, ᱵᱟᱴ ᱤᱱᱟᱹ ᱚᱱᱟ ᱠᱚ ᱵᱷᱤᱰᱤᱭᱳ ᱫᱚ ᱡᱚᱛᱚ ᱴᱨᱟᱭᱵᱮᱞ ᱢᱟᱨᱠᱮᱴ ᱪᱮᱛᱟᱱ ᱨᱮᱭᱟᱜ, ᱴᱨᱟᱭᱵᱮᱞ ᱠᱚᱢᱩᱱᱤᱴᱤ ᱪᱮᱛᱟᱱ ᱨᱮᱭᱟᱜ ᱵᱷᱤᱰᱤᱭᱳ ᱠᱟᱱᱟ ᱛᱤᱧ᱾ ᱚᱱᱟ ᱠᱚᱫᱚ ᱵᱟᱹᱧ ᱧᱮᱞ ᱧᱟᱢ ᱞᱮᱜᱼᱟ, ᱵᱟᱴ ᱱᱚᱣᱟᱧ ᱧᱮᱞ ᱧᱟᱢ ᱠᱮᱜᱼᱟ ᱡᱮ ᱪᱟᱜ ᱢᱩᱱᱜᱟᱹ ᱟᱲᱟᱜ ᱪᱟᱜ ᱮᱢ ᱫᱮᱠᱷᱟᱣᱮᱜᱼᱟ ᱵᱷᱟᱭ᱾ ᱚᱱᱟ ᱱᱚᱰᱮ ᱧᱟᱢᱮᱜ ᱟᱹᱧ, ᱧᱮᱞᱮᱜ ᱟᱹᱧ, ᱡᱟᱦᱟᱸᱧ ᱮᱠᱥᱯᱨᱮᱥ ᱮᱜᱼᱟ, ᱚᱱᱟᱧ ᱥᱮᱭᱟᱨᱟ ᱯᱟᱵᱽᱞᱤᱠ ᱥᱟᱞᱟᱜ, ᱟᱨ ᱯᱟᱵᱽᱞᱤᱠᱟᱜ ᱠᱩᱥᱤ, ᱚᱠᱟ ᱠᱚ ᱧᱮᱞᱟ ᱵᱟᱠᱚ ᱧᱮᱞᱟ, ᱚᱱᱟ ᱫᱚ ᱟᱠᱚ ᱪᱮᱛᱟᱱ ᱨᱮ᱾ ᱥᱳ ᱟᱹᱠᱤᱱᱟᱜ ᱱᱮᱠᱥᱴ ᱱᱚᱣᱟ ᱠᱚᱫᱚ ᱪᱮᱫ ᱮᱢ ᱫᱮᱠᱷᱟᱣ ᱟᱞᱮ ᱠᱟᱱᱟ? ᱡᱟᱦᱟᱸ ᱞᱮᱠᱟ ᱟᱞᱮ ᱯᱷᱤᱞᱢ ᱠᱚᱨᱮ ᱞᱮ ᱧᱮᱞᱮᱫ ᱠᱚᱣᱟ, ᱩᱱᱠᱩ ᱫᱚᱨᱭᱟ ᱨᱮ ᱛᱟᱵᱮᱨ ᱠᱚ ᱵᱟᱢ ᱫᱮᱠᱷᱟᱣ ᱟᱞᱮ ᱠᱟᱱᱟ, ᱢᱩᱱᱜᱟᱹ ᱟᱲᱟᱜ ᱮ ᱫᱮᱠᱷᱟᱣ ᱟᱞᱮ ᱠᱟᱱᱟ᱾ ᱭᱟ, ᱚᱱᱟ ᱠᱚᱫᱚ ᱞᱮ ᱧᱮᱞ ᱟᱠᱟᱫ ᱜᱮᱭᱟ᱾ ᱟᱹᱠᱤᱱᱟᱜ ᱛᱷᱟᱨᱰ ᱡᱟᱦᱟᱸ ᱢᱟᱱᱮ ᱱᱳᱴᱤᱥ ᱟᱠᱟᱫ ᱠᱤᱱ ᱟᱹᱠᱤᱱ ᱠᱤ ᱡᱟᱦᱟᱸ ᱞᱮᱠᱟ ᱢᱩᱵᱷᱤ ᱨᱮ ᱞᱮ ᱧᱮᱞᱮᱫ ᱠᱚᱣᱟ ᱫᱚᱨᱭᱟ ᱟᱲᱮ ᱨᱮᱠᱚ ᱛᱟᱵᱮᱨ ᱟᱠᱟᱱᱟ, ᱛᱚ ᱟᱯᱮ ᱥᱚᱢᱡᱷᱚᱜ ᱠᱟᱱ ᱜᱮᱭᱟ ᱯᱮ ᱠᱤᱱ ᱪᱮᱫ ᱠᱤᱱ ᱞᱟᱹᱭ ᱥᱟᱱᱟᱭᱮᱫ ᱠᱤᱱᱟ ᱠᱤᱱ, ᱡᱟᱦᱟᱸ ᱞᱮᱠᱟ ᱫᱚᱨᱭᱟ ᱟᱲᱮ ᱨᱮᱠᱚ ᱛᱟᱵᱮᱨ ᱠᱚᱜᱼᱟ᱾ ᱛᱚ ᱟᱹᱵᱤᱱ ᱯᱷᱟᱞᱛᱩ ᱠᱟᱛᱷᱟ ᱜᱚᱢᱠᱮ, ᱤᱧ ᱡᱟᱦᱟᱸ ᱢᱩᱱᱜᱟᱹ ᱟᱲᱟᱜ ᱨᱮᱭᱟᱜ ᱦᱟᱴ ᱤᱧ ᱫᱮᱠᱷᱟᱣ ᱠᱮᱜᱼᱟ, ᱴᱨᱟᱭᱵᱮᱞ ᱢᱟᱨᱠᱮᱴ ᱤᱧ ᱫᱮᱠᱷᱟᱣ ᱠᱮᱜᱼᱟ, ᱚᱱᱟᱛᱮ ᱦᱚᱲ ᱵᱟᱠᱚ, ᱚᱱᱟᱛᱮ ᱥᱳᱥᱟᱭᱴᱤ ᱵᱟᱭ ᱪᱮᱧᱡᱽ ᱞᱮᱱᱟ᱾ ᱠᱤ ᱤᱧ ᱥᱳᱥᱟᱭᱴᱤ ᱵᱟᱠᱷᱨᱟ ᱪᱮᱫ ᱦᱚᱸ ᱵᱷᱟᱹᱜᱤ ᱠᱟᱹᱢᱤ ᱵᱟᱹᱧ ᱠᱚᱨᱟᱣ ᱞᱮᱜᱼᱟ᱾ ᱤᱧ ᱡᱩᱫᱤ ᱠᱤ ᱱᱟᱝᱜᱟ ᱯᱩᱝᱜᱟ ᱦᱚᱲᱤᱧ ᱫᱮᱠᱷᱟᱣ ᱠᱚᱣᱟ ᱡᱟᱦᱟᱸ ᱫᱚᱨᱭᱟ ᱫᱷᱟᱨᱮ ᱨᱮᱠᱚ ᱜᱤᱛᱤᱡ ᱠᱚᱣᱟ, ᱟᱹᱵᱤᱱ ᱮᱠᱥᱯᱮᱠᱴ ᱮᱜᱼᱟ ᱵᱤᱱ ᱠᱤ ᱟᱵᱚ ᱥᱳᱥᱟᱞ, ᱡᱟᱦᱟᱸ ᱟᱵᱚ ᱥᱳᱥᱟᱭᱴᱤ ᱢᱮᱱᱟᱜᱼᱟ, ᱚᱸᱰᱮ ᱡᱟᱦᱟᱱᱟᱜ ᱵᱷᱟᱹᱜᱤ ᱦᱩᱭᱩᱜᱼᱟ ᱢᱮᱱᱛᱮ? ᱡᱩᱫᱤ ᱚᱱᱠᱟ ᱛᱷᱤᱝᱠᱤᱝ ᱵᱤᱱ ᱫᱚᱦᱚᱭᱮᱜᱼᱟ, ᱛᱚ ᱟᱹᱰᱤ ᱟᱹᱰᱤ ᱥᱟᱨᱦᱟᱣ᱾ ᱟᱹᱵᱤᱱ ᱜᱮ ᱚᱱᱟ ᱠᱟᱹᱢᱤ ᱫᱚ ᱠᱟᱹᱢᱤ ᱵᱤᱱ, ᱟᱹᱞᱤᱧ ᱫᱚ ᱟᱞᱚᱵᱤᱱ ᱥᱤᱠᱷᱟᱹᱣ ᱞᱤᱧᱟ ᱡᱮ ᱟᱹᱞᱤᱧ ᱚᱠᱟ ᱞᱮᱠᱟᱱᱟᱜ ᱵᱷᱤᱰᱤᱭᱳ ᱞᱤᱧ ᱟᱯᱞᱳᱰᱟ᱾ ᱟᱨ ᱟᱹᱞᱤᱧ ᱡᱟᱦᱟᱸ ᱞᱮᱠᱟᱞᱤᱧ ᱤᱪᱪᱷᱟᱹᱭᱟ, ᱟᱹᱞᱤᱧᱟᱜ ᱪᱮᱱᱮᱞ ᱠᱟᱱᱟ, ᱦᱚᱲ ᱡᱟᱦᱟᱸ ᱞᱮᱠᱟᱱᱟᱜ ᱠᱚᱱᱴᱮᱱᱴ ᱠᱚ ᱠᱩᱥᱤᱭᱟᱜᱼᱟ, ᱚᱱᱠᱟᱱᱟᱜ ᱞᱤᱧ ᱟᱯᱞᱳᱰᱟ᱾ ᱟᱯᱷᱨᱤᱠᱟ ᱪᱟᱞᱟᱣ ᱟᱠᱟᱱᱟ ᱢᱤᱫᱴᱟᱝ ᱜᱚᱨᱵᱚ ᱨᱮᱭᱟᱜ ᱠᱟᱛᱷᱟ ᱜᱮ, ᱢᱮᱱᱠᱷᱟᱱ ᱠᱤᱪᱷᱩ ᱜᱟᱱ ᱦᱚᱲ ᱢᱮᱱᱟᱜ ᱠᱚᱣᱟ, ᱩᱱᱠᱩᱣᱟᱜ ᱠᱚᱲᱟᱢ ᱫᱚ ᱩᱱᱟᱹᱜ ᱡᱳᱨ ᱫᱟᱹᱨᱭᱟᱹ ᱟᱠᱟᱱ ᱛᱟᱠᱚᱣᱟ ᱡᱮ ᱢᱟᱲᱟᱝ ᱡᱟᱦᱟᱸ ᱜᱮᱧᱡᱤ ᱠᱚ ᱦᱚᱨᱚᱜᱮᱫ ᱛᱟᱦᱮᱸᱫ, ᱚᱱᱟ ᱜᱮᱧᱡᱤ ᱛᱮᱫᱚ ᱱᱮᱛᱟᱨ ᱫᱚ ᱦᱩᱭ ᱦᱚᱸ ᱵᱟᱠᱚ ᱦᱩᱭᱩᱜ ᱠᱟᱱᱟ᱾ ᱟᱨ ᱛᱮᱦᱮᱧ ᱢᱤᱫᱴᱟᱝ ᱠᱟᱛᱷᱟᱧ ᱞᱟᱹᱭ ᱟᱯᱮ ᱠᱟᱱᱟ, ᱱᱚᱣᱟ ᱫᱚ ᱚᱞ ᱫᱚᱦᱚ ᱠᱟᱜ ᱯᱮ, ᱥᱟᱹᱨᱤᱜ ᱠᱟᱱᱟ ᱥᱮ ᱵᱟᱝᱟ? ᱧᱮᱞ ᱯᱮ, ᱞᱚᱵᱚ ᱦᱟᱸᱥᱫᱟ ᱱᱟᱜ ᱡᱟᱦᱟᱸ ᱛᱤᱥᱮ ᱨᱩᱣᱟᱹᱲᱟ, ᱛᱤᱱᱟᱹᱜ ᱜᱟᱱ ᱢᱮᱱᱟᱜ ᱠᱚᱣᱟ ᱵᱟᱦᱟ ᱢᱟᱞᱟ ᱥᱟᱶᱛᱮ ᱴᱟᱢᱟᱠ ᱛᱩᱢᱫᱟᱜ ᱟᱛᱮ ᱠᱚ ᱣᱮᱞᱠᱚᱢᱮᱭᱟ᱾ ᱛᱚ ᱟᱹᱠᱤᱱᱟᱜ ᱯᱷᱳᱨᱛᱷ ᱡᱟᱦᱟᱸ ᱠᱤᱱ ᱞᱟᱹᱭ ᱟᱠᱟᱫᱼᱟ, ᱡᱚᱠᱷᱚᱱ ᱱᱟᱜ ᱱᱚᱣᱟ ᱠᱟᱛᱷᱟ ᱚᱞ ᱫᱚᱦᱚ ᱠᱟᱛᱮ, ᱞᱟᱹᱭᱮᱫᱼᱟ ᱠᱤᱱ ᱠᱤ ᱚᱞ ᱫᱚᱦᱚ ᱠᱟᱜ ᱯᱮ ᱠᱤ ᱞᱚᱵᱚ ᱦᱟᱸᱥᱫᱟ ᱡᱚᱠᱷᱚᱱ ᱦᱟᱸᱜ ᱮ ᱨᱩᱣᱟᱹᱲᱟ, ᱛᱩᱢᱫᱟᱜ ᱴᱟᱢᱟᱠ ᱠᱟᱛᱮ ᱵᱟᱦᱟ ᱢᱟᱞᱟ ᱠᱚ ᱟᱨᱟᱣᱟᱭᱟ᱾ ᱡᱩᱫᱤ ᱤᱧ ᱚᱱᱟᱧ ᱰᱤᱡᱟᱨᱵᱷ ᱮᱜᱼᱟ, ᱤᱧ ᱫᱷᱚᱨᱚ ᱦᱚᱲ ᱠᱚ ᱨᱮᱥᱯᱮᱠᱴ ᱠᱚ ᱤᱢᱟᱹᱧ ᱠᱟᱱᱟ, ᱡᱩᱫᱤ ᱟᱠᱚᱣᱟᱜ ᱢᱚᱱᱮ ᱦᱮᱱᱟᱜᱼᱟ ᱤᱧ ᱵᱟᱦᱟ ᱢᱟᱞᱟ ᱟᱨᱟᱣ ᱨᱮᱭᱟᱜ, ᱫᱷᱚᱨᱚ ᱤᱱᱟᱹᱜ ᱞᱮᱵᱮᱞ ᱨᱮᱭᱟᱜ ᱡᱟᱦᱟᱱᱟᱜ ᱠᱟᱹᱢᱤᱧ ᱠᱚᱨᱟᱣ ᱠᱟᱛᱮ ᱱᱚᱰᱮ ᱠᱷᱚᱱᱤᱧ ᱨᱩᱣᱟᱹᱲᱟ, ᱮᱱᱠᱷᱟᱱ ᱫᱚ ᱵᱟᱦᱟ ᱢᱟᱞᱟ ᱠᱚ ᱟᱨᱟᱣᱤᱧ ᱢᱟ, ᱱᱳ ᱯᱨᱚᱵᱞᱮᱢ᱾ ᱫᱷᱚᱨᱚ ᱵᱟᱦᱟ ᱢᱟᱞᱟ ᱵᱟᱠᱚ ᱟᱨᱟᱣᱤᱧᱟ, ᱮᱱᱛᱮ ᱨᱮᱦᱚᱸ ᱪᱮᱫ ᱦᱚᱸ ᱤᱧᱟᱹᱜ ᱯᱨᱚᱵᱞᱮᱢ ᱵᱟᱹᱱᱩᱜ ᱟᱹᱱᱤᱡ᱾ ᱡᱩᱫᱤ ᱡᱟᱦᱟᱱᱟᱜ ᱵᱟᱹᱲᱤᱡ ᱠᱟᱹᱢᱤ ᱠᱟᱛᱮᱧ ᱥᱮᱱᱚᱜᱼᱟ, ᱡᱚᱛᱟ ᱢᱟᱞᱟ ᱠᱚ ᱟᱨᱟᱣᱤᱧᱟ, ᱮᱱᱛᱮ ᱨᱮᱦᱚᱸ ᱤᱧᱤᱧ ᱮᱠᱥᱯᱮᱠᱴᱟ, ᱮᱠᱥᱮᱯᱴᱟ, ᱚᱱᱟ ᱨᱮᱱᱟᱜ ᱯᱨᱚᱵᱞᱮᱢ ᱵᱟᱹᱱᱩᱜ ᱟᱹᱱᱤᱡ᱾ ᱚᱱᱟ ᱫᱚ ᱦᱚᱲ ᱪᱮᱛᱟᱱ ᱨᱮᱜᱮᱧ ᱟᱲᱟᱜᱮᱜᱼᱟ, ᱟᱠᱚ ᱵᱟᱦᱟ ᱢᱟᱞᱟ ᱠᱚ ᱟᱨᱟᱣᱤᱧᱟ ᱪᱮ ᱡᱚᱛᱟ ᱢᱟᱞᱟ ᱠᱚ ᱟᱨᱟᱣᱤᱧᱟ, ᱪᱮ ᱪᱮᱫ ᱠᱚ ᱪᱤᱠᱟᱹᱭᱟ, ᱚᱱᱟ ᱫᱚ ᱟᱠᱚ ᱪᱮᱛᱟᱱ ᱨᱮᱜᱮ, ᱠᱤ ᱟᱠᱚ ᱠᱚ ᱰᱤᱥᱟᱭᱤᱰ ᱢᱟ ᱯᱟᱵᱽᱞᱤᱠ ᱠᱤ ᱤᱧ ᱵᱷᱟᱹᱜᱤᱧ ᱠᱟᱹᱢᱤᱭᱮᱫᱼᱟ ᱥᱳᱥᱟᱭᱴᱤ ᱵᱟᱠᱷᱨᱟ ᱠᱤ ᱠᱷᱟᱨᱟᱯᱤᱧ ᱠᱟᱹᱢᱤᱭᱮᱫᱼᱟ, ᱱᱚᱣᱟ ᱫᱚ ᱟᱠᱚ ᱪᱮᱛᱟᱱ ᱨᱮ ᱠᱟᱛᱷᱟ᱾ ᱫᱷᱚᱨᱚ ᱤᱧ ᱵᱟᱠᱷᱨᱟ ᱵᱟᱦᱟ ᱢᱟᱞᱟ ᱠᱚ ᱟᱨᱟᱣᱟ ᱛᱚ ᱚᱱᱟ ᱦᱚᱸ ᱴᱷᱤᱠ ᱜᱮᱭᱟ᱾ ᱱᱚᱛᱮ ᱴᱟᱢᱟᱠ ᱛᱩᱢᱫᱟᱜ ᱟᱛᱮ ᱠᱚ ᱣᱮᱞᱠᱚᱢᱮᱭᱟ, ᱡᱮᱢᱤᱛᱤ ᱠᱤ ᱢᱤᱫᱴᱟᱝ ᱞᱟᱹᱲᱦᱟᱹᱭ ᱫᱟᱲᱮ ᱟᱛᱮ ᱦᱮᱡ ᱟᱠᱟᱱ ᱞᱮᱠᱟ᱾ क्या बात है सर! ᱟᱹᱠᱤᱱ ᱠᱤᱱ ᱢᱮᱱᱮᱫᱼᱟ ᱠᱤ, ᱦᱮᱸ, ᱱᱚᱣᱟ ᱨᱮᱦᱚᱸ ᱠᱤ, ᱱᱚᱣᱟ ᱦᱚᱸᱠᱤᱱ ᱞᱟᱹᱭ ᱟᱠᱟᱫᱼᱟ ᱡᱮ ᱡᱟᱦᱟᱸ ᱞᱮᱠᱟ ᱠᱤ ᱢᱤᱫᱴᱟᱝ ᱞᱟᱹᱲᱦᱟᱹᱭ ᱫᱟᱲᱮ ᱠᱟᱛᱮ ᱦᱮᱡ ᱟᱠᱟᱱᱟ᱾ ᱧᱮᱞ ᱯᱮ ᱜᱚᱢᱠᱮ, ᱡᱮ ᱠᱷᱟᱹᱞᱤ ᱞᱟᱹᱲᱦᱟᱹᱭ ᱫᱟᱲᱮ ᱞᱮᱠᱷᱟᱱ ᱜᱮ ᱟᱵᱚᱣᱟᱜ ᱢᱟᱱᱮ ᱥᱳᱥᱟᱭᱴᱤ ᱵᱷᱟᱹᱜᱤᱜᱼᱟ, ᱚᱱᱟ ᱫᱚ ᱵᱟᱝᱟ᱾ ᱟᱨ ᱞᱟᱹᱲᱦᱟᱹᱭ ᱫᱟᱲᱮᱭᱟᱜ ᱠᱟᱱᱟ ᱪᱮ ᱵᱟᱝᱟ, ᱚᱱᱟ ᱫᱚ ᱵᱷᱮᱜᱟᱨ ᱠᱟᱛᱷᱟ ᱠᱟᱱᱟ᱾ ᱟᱨ ᱯᱟᱞᱮᱫ ᱟᱹᱠᱤᱱ ᱵᱟᱠᱷᱨᱟ ᱫᱚ ᱱᱚᱣᱟ ᱫᱚ ᱟᱹᱰᱤ ᱦᱩᱰᱤᱧ ᱠᱟᱛᱷᱟ ᱠᱟᱱᱟ, ᱭᱟ ᱥᱳᱥᱟᱭᱴᱤ ᱵᱟᱠᱷᱨᱟ ᱦᱩᱰᱤᱧ ᱠᱟᱛᱷᱟ ᱠᱟᱱᱟ᱾ ᱵᱟᱴ ᱤᱧ ᱴᱨᱟᱭ ᱞᱮᱜᱼᱟ ᱠᱤ ᱟᱵᱚ ᱥᱟᱱᱛᱟᱲ ᱥᱳᱥᱟᱭᱴᱤ ᱨᱮ ᱚᱠᱚᱭ ᱦᱚᱸ ᱤᱱᱴᱟᱨᱱᱮᱥᱱᱟᱞ ᱴᱨᱟᱵᱷᱮᱞᱟᱨ ᱵᱟᱹᱱᱩᱜ ᱠᱚᱣᱟ, ᱡᱟᱦᱟᱸᱭ ᱦᱚᱸᱠᱚ ᱥᱮᱱ ᱟᱠᱟᱱᱟ, ᱥᱮᱱ ᱠᱟᱛᱮ ᱫᱟᱬᱟ ᱠᱟᱛᱮ ᱠᱚ ᱦᱮᱡ ᱟᱠᱟᱱᱟ ᱡᱟᱥᱴ ᱱᱚᱝᱠᱟ᱾ ᱠᱟᱨᱚᱱ ᱤᱧ ᱫᱚ ᱱᱤᱛᱚᱝ ᱫᱚ ᱞᱟᱭᱤᱯᱷ ᱴᱟᱭᱤᱢ ᱤᱱᱴᱟᱨᱱᱮᱥᱱᱟᱞ ᱴᱨᱟᱵᱷᱮᱞᱟᱨ ᱧᱩᱛᱩᱢ ᱛᱤᱧ ᱢᱮᱱᱥᱚᱱᱚᱜ ᱠᱟᱱᱟ, ᱡᱟᱦᱟᱸ ᱫᱚ ᱦᱤᱱᱫᱤ ᱨᱮ ᱢᱮᱱᱟᱜ ᱠᱚᱣᱟ, ᱡᱚᱛᱚ ᱨᱮ ᱵᱮᱝᱜᱚᱞᱤ ᱨᱮ ᱢᱮᱱᱟᱜ ᱠᱚᱣᱟ᱾ ᱟᱵᱚ ᱥᱟᱱᱛᱟᱲ ᱜᱤᱫᱽᱨᱟᱹ ᱪᱮᱫᱟᱜ ᱤᱱᱴᱟᱨᱱᱮᱥᱱᱟᱞ ᱴᱨᱟᱵᱷᱮᱞ ᱵᱟᱠᱚ ᱠᱚᱨᱟᱣ ᱫᱟᱲᱮᱭᱟᱜᱼᱟ? ᱪᱮᱫᱟᱜ ᱴᱨᱟᱵᱷᱮᱞ ᱵᱷᱤᱰᱤᱭᱳ ᱵᱟᱠᱚ ᱟᱯᱞᱳᱰ ᱫᱟᱲᱮᱭᱟᱜᱼᱟ? ᱱᱚᱣᱟ ᱠᱷᱚᱱ ᱪᱮᱫ ᱥᱤᱠᱷᱤᱛ ᱠᱚ ᱧᱟᱢᱟ, ᱚᱱᱟ ᱦᱚᱸ ᱢᱟᱲᱟᱝ ᱦᱟᱸᱜ ᱟᱨ ᱠᱤᱪᱷᱩ ᱫᱤᱱ ᱯᱚᱨᱮᱧ ᱞᱟᱹᱭ ᱟᱯᱮᱭᱟ ᱡᱮ ᱤᱧᱤᱧ ᱴᱨᱟᱵᱷᱮᱞᱟ, ᱚᱱᱟ ᱛᱷᱨᱩ ᱛᱮ ᱟᱵᱚᱨᱮᱱ ᱜᱤᱫᱽᱨᱟᱹ ᱪᱮᱫ ᱦᱮᱞᱯ ᱠᱚ ᱧᱟᱢᱟ᱾ ᱥᱳ ᱯᱟᱠᱤ ᱯᱟᱞᱮᱫ ᱚᱱᱠᱟ ᱚᱱᱟ ᱱᱚᱞᱮᱡᱽ ᱫᱚ ᱟᱹᱠᱤᱱ ᱪᱮᱛᱟᱱ ᱨᱮ ᱵᱟᱹᱱᱩᱜ ᱟᱹᱱᱤᱡ, ᱡᱮ ᱟᱹᱠᱤᱱᱟᱜ ᱢᱚᱱᱮ ᱫᱚ ᱠᱷᱟᱹᱞᱤ ᱠᱤᱱ ᱢᱮᱱᱮᱫᱼᱟ ᱡᱮ ᱠᱷᱟᱹᱞᱤ ᱨᱳᱥᱴᱤᱝ ᱠᱚᱨᱟᱣ ᱞᱮᱠᱷᱟᱱ ᱜᱮ ᱥᱳᱥᱟᱭᱴᱤ ᱨᱮᱭᱟᱜ ᱵᱷᱟᱹᱜᱤ ᱦᱩᱭᱩᱜᱼᱟ᱾ ᱵᱟᱝᱟ, ᱟᱹᱰᱤᱜᱟᱱ ᱡᱤᱱᱤᱥ ᱱᱚᱣᱟ ᱫᱷᱟᱹᱨᱛᱤ ᱨᱮ ᱢᱮᱱᱟᱜᱼᱟ, ᱭᱟ ᱟᱹᱰᱤᱜᱟᱱ ᱡᱤᱱᱤᱥ ᱢᱮᱱᱟᱜᱼᱟ, ᱡᱟᱦᱟᱸ ᱞᱮᱠᱟ ᱠᱤ ᱟᱹᱰᱤᱜᱟᱱ ᱪᱮᱱᱮᱞ, ᱥᱴᱟᱰᱤ ᱪᱮᱱᱮᱞ ᱢᱮᱱᱟᱜᱼᱟ, ᱟᱹᱰᱤᱜᱟᱱ ᱪᱮᱱᱮᱞ ᱢᱮᱱᱟᱜᱼᱟ, ᱡᱟᱦᱟᱸ ᱠᱷᱟᱹᱛᱤᱨ ᱫᱚ ᱦᱚᱲ ᱢᱟᱱᱮ ᱯᱨᱟᱣᱩᱰ ᱠᱚ ᱯᱷᱤᱞ ᱮᱜᱼᱟ᱾ ᱟᱵᱚᱣᱟᱜ ᱨᱮᱫᱚ ᱚᱱᱠᱟ ᱫᱚ ᱵᱟᱝᱟ, ᱡᱟᱦᱟᱸᱭ ᱠᱚᱱᱴᱮᱱᱴ ᱠᱨᱤᱭᱮᱴᱚᱨ ᱜᱮᱯᱮ ᱧᱮᱞ ᱠᱚᱣᱟ, ᱦᱟᱱᱮ ᱪᱷᱟᱹᱯᱨᱤ ᱵᱷᱤᱰᱤᱭᱳ ᱵᱮᱱᱟᱣᱮᱫᱼᱟ ᱠᱚ, ᱦᱟᱱᱟ ᱵᱷᱤᱰᱤᱭᱳ, ᱛᱚ ᱚᱱᱟ ᱠᱷᱚᱱ ᱤᱧ ᱥᱟᱺᱜᱤᱧ ᱨᱤᱧ ᱛᱟᱦᱮᱱ ᱠᱟᱱᱟ᱾ ᱚᱱᱟ ᱠᱷᱟᱹᱛᱤᱨ ᱪᱮᱫ ᱤᱧ ᱢᱮᱱᱟ, ᱴᱷᱤᱠ ᱜᱮᱭᱟ᱾ ᱤᱱᱟᱹ ᱫᱚ ᱪᱮᱫᱟᱜ ᱵᱟᱯᱮ ᱵᱩᱡᱷᱟᱹᱣᱮᱜᱼᱟ? ᱠᱳᱞᱠᱟᱛᱟ ᱨᱮ ᱢᱤᱫᱴᱟᱝ ᱠᱳᱢᱯᱟᱱᱤ ᱨᱮ ᱡᱚᱵᱟᱭ, ᱚᱸᱰᱮ ᱯᱷᱚᱨᱮᱱ ᱴᱨᱤᱯ ᱞᱟᱹᱜᱤᱫ ᱴᱤᱠᱤᱴ ᱮ ᱧᱟᱢ ᱟᱠᱟᱫᱼᱟ᱾ ᱚᱱᱟ ᱵᱟᱝ ᱨᱮᱦᱚᱸ ᱟᱡᱟᱜ ᱯᱩᱭᱥᱟᱹ ᱛᱮ ᱟᱡ ᱵᱤᱫᱮᱥ ᱮ ᱫᱟᱬᱟᱱ ᱠᱟᱱᱟ᱾ ᱩᱱᱤ ᱫᱚ ᱟᱵᱚ ᱵᱷᱟᱨᱚᱛ ᱫᱤᱥᱚᱢ ᱞᱟᱹᱜᱤᱫ ᱠᱤ ᱥᱟᱱᱛᱟᱲ ᱥᱚᱢᱟᱡᱽ ᱞᱟᱹᱜᱤᱫ ᱡᱷᱚᱸᱰᱟ ᱵᱤᱫ ᱫᱚ ᱵᱟᱭ ᱪᱟᱞᱟᱣ ᱠᱟᱱᱟ᱾ ᱟᱡᱟᱜ ᱯᱩᱭᱥᱟᱹ ᱢᱮᱱᱟᱜ ᱛᱮ ᱫᱟᱬᱟᱱ ᱠᱟᱱᱟᱭ᱾ ᱟᱯᱮ ᱴᱷᱮᱱ ᱦᱚᱸ ᱡᱩᱫᱤ ᱯᱩᱭᱥᱟᱹ ᱢᱮᱱᱟᱜᱼᱟ, ᱟᱯᱮ ᱦᱚᱸᱯᱮ ᱫᱟᱬᱟ ᱫᱟᱲᱮᱭᱟᱜᱼᱟ᱾ ᱱᱚᱣᱟ ᱫᱚ ᱪᱮᱫ ᱢᱟᱨᱟᱝ ᱠᱟᱛᱷᱟ ᱫᱚ ᱵᱟᱝ ᱠᱟᱱᱟ᱾ ᱦᱮᱸ, ᱛᱚ ᱟᱹᱠᱤᱱᱟᱜ 5 ᱭᱟ 6 ᱯᱚᱭᱮᱱᱴ, ᱟᱹᱠᱤᱱ ᱠᱤᱱ ᱞᱟᱹᱭᱮᱜᱼᱟ ᱠᱤ ᱟᱵᱚ ᱥᱟᱱᱛᱟᱲ ᱥᱳᱥᱟᱭᱴᱤ ᱵᱟᱠᱷᱨᱟ ᱡᱷᱟᱱᱰᱟ ᱵᱤᱫ ᱫᱚ ᱵᱟᱹᱠᱤᱱ ᱥᱮᱱ ᱟᱠᱟᱱᱟ, ᱟᱹᱠᱤᱱ ᱫᱚ ᱫᱟᱬᱟᱱ ᱵᱟᱠᱷᱨᱟ ᱠᱤᱱ ᱥᱮᱱ ᱟᱠᱟᱱᱟ᱾ ᱟᱹᱠᱤᱱ ᱡᱟᱦᱟᱸ ᱠᱳᱢᱯᱟᱱᱤ ᱨᱮᱠᱤᱱ ᱡᱚᱵ ᱮᱫ ᱛᱟᱦᱮᱸᱫ, ᱚᱸᱰᱮ ᱠᱷᱚᱱ ᱯᱷᱞᱟᱭᱤᱴ ᱴᱤᱠᱤᱴ ᱠᱤᱱ ᱮᱢ ᱟᱠᱟᱫ, ᱚᱸᱰᱮ ᱠᱷᱚᱱ ᱯᱷᱞᱟᱭᱤᱴ ᱴᱤᱠᱤᱴ ᱮ ᱧᱟᱢ ᱟᱠᱟᱫᱼᱟ, ᱚᱱᱟᱛᱮ ᱫᱟᱬᱟᱱ ᱠᱟᱱᱟᱭ, ᱵᱟᱝᱠᱷᱟᱱ ᱟᱡ ᱴᱷᱮᱱ ᱯᱩᱭᱥᱟᱹ ᱢᱮᱱᱟᱜᱼᱟ, ᱚᱱᱟ ᱠᱷᱟᱹᱛᱤᱨ ᱫᱟᱬᱟᱱ ᱠᱟᱱᱟ᱾ ᱜᱚᱢᱠᱮ, ᱟᱡ ᱮ ᱢᱮᱱᱟ ᱡᱮ ᱡᱟᱦᱟᱸᱭ ᱴᱷᱮᱱ ᱯᱩᱭᱥᱟᱹ ᱫᱟᱬᱟᱱ, ᱟᱯᱮ ᱴᱷᱮᱱ ᱫᱷᱚᱨᱚ ᱯᱩᱭᱥᱟᱹ ᱛᱟᱦᱮᱱᱟ, ᱮᱱᱠᱷᱟᱱ ᱟᱯᱮ ᱦᱚᱸᱯᱮ ᱫᱟᱬᱟ ᱫᱟᱲᱮᱭᱟᱜᱼᱟ᱾ ᱜᱚᱢᱠᱮ, ᱧᱮᱞ ᱵᱤᱱ, ᱡᱚᱛᱚ ᱦᱚᱲᱤᱧ ᱞᱟᱹᱭ ᱟᱯᱮ ᱠᱟᱱᱟ, ᱤᱧ ᱫᱚ ᱡᱚᱵ ᱞᱟᱥᱴ ᱢᱟᱨᱪ ᱨᱤᱧ ᱵᱟᱹᱜᱤ ᱟᱠᱟᱫᱼᱟ᱾ ᱵᱟᱹᱜᱤ ᱠᱟᱛᱮ ᱟᱯᱮ ᱯᱮ ᱵᱟᱲᱟᱭ ᱜᱮᱭᱟ, ᱤᱧ ᱱᱟᱹᱭᱟ ᱟᱞᱵᱚᱢ ᱨᱮ ᱦᱟᱹᱱᱤᱭᱟ ᱟᱞᱵᱚᱢ ᱨᱮ ᱢᱤᱫ ᱫᱤᱱ ᱦᱟᱸᱰᱮ ᱱᱟ ᱦᱟᱸᱰᱮ ᱠᱟᱹᱢᱤ ᱠᱟᱛᱮ ᱪᱟᱞᱟᱜ ᱠᱟᱱ ᱛᱟᱦᱮᱱ ᱵᱟᱨᱤᱯᱟᱫᱟ ᱨᱮ, ᱵᱟᱨᱤᱯᱟᱫᱟ ᱨᱮ ᱤᱧ ᱨᱩᱢ ᱨᱮᱱᱴ ᱦᱚᱸ ᱵᱟᱹᱧ ᱮᱢᱮᱫ ᱛᱟᱦᱮᱱ᱾ ᱤᱧ ᱨᱮᱱ ᱡᱟᱦᱟᱸ ᱡᱚᱴᱟᱣ ᱜᱤᱫᱽᱨᱟᱹ ᱢᱮᱱᱟᱜ ᱠᱚᱣᱟ, ᱩᱨᱢᱤᱞᱟ ᱛᱟᱠᱚ ᱢᱮᱱᱟᱜ ᱠᱚᱣᱟ, ᱥᱚᱧᱡᱩ ᱵᱷᱟᱭ ᱛᱟᱠᱚ ᱢᱮᱱᱟᱜ ᱠᱚᱣᱟ, ᱯᱟᱞᱩ ᱵᱷᱟᱭ ᱠᱚᱢ ᱥᱮ ᱠᱚᱢ 1 ᱤᱭᱟᱨ ᱡᱚᱢᱟᱜ ᱯᱟᱞᱩ ᱵᱷᱟᱭ ᱮᱢ ᱟᱠᱟᱫᱤᱧᱟ᱾ ᱱᱚᱣᱟ ᱫᱚ ᱢᱚᱱᱮ ᱠᱷᱚᱱᱤᱧ ᱢᱮᱱ ᱫᱟᱲᱮᱭᱟᱜᱼᱟ, ᱟᱡ ᱵᱟᱹᱦᱩ ᱡᱟᱦᱟᱸᱭ ᱢᱮᱱᱟᱭᱟ, 1 ᱤᱭᱟᱨ ᱫᱷᱟᱹᱵᱤᱡ ᱯᱷᱨᱤ ᱛᱮ ᱡᱚᱢᱟᱜ ᱠᱤᱱ ᱮᱢ ᱟᱠᱟᱫᱤᱧᱟ᱾ ᱟᱹᱵᱤᱱ ᱟᱹᱰᱤ ᱟᱹᱰᱤ ᱥᱟᱨᱦᱟᱣ᱾ ᱟᱨ ᱚᱱᱠᱟᱛᱮ ᱤᱧᱟᱹᱜ ᱵᱟᱨᱤᱯᱚᱫᱟ ᱨᱮ ᱛᱟᱦᱮᱸ ᱠᱟᱛᱮ ᱠᱟᱹᱢᱤ ᱠᱟᱱ ᱛᱟᱦᱮᱸᱫ, ᱤᱧ ᱴᱨᱟᱭᱮᱫ ᱛᱟᱦᱮᱸᱫ ᱡᱮ ᱵᱟᱨᱤᱯᱚᱫᱟ ᱨᱮ ᱨᱤᱥᱟᱨᱪ, ᱟᱨᱟᱢ ᱥᱮ ᱛᱟᱦᱮᱸ ᱠᱟᱛᱮ ᱨᱤᱥᱟᱨᱪ ᱟᱹᱧ ᱟᱨᱤᱧ ᱥᱮᱱᱚᱜᱼᱟ᱾ ᱵᱟᱴ ᱡᱚᱵ ᱯᱟᱥᱴᱟ ᱠᱷᱚᱱ ᱫᱚ ᱚᱱᱟ ᱫᱚ ᱢᱤᱫᱴᱟᱝ ᱯᱨᱟᱭᱵᱷᱮᱴ ᱡᱚᱵ ᱛᱤᱧ ᱛᱟᱦᱮᱸ ᱞᱮᱱᱟ, ᱚᱸᱰᱮ ᱠᱷᱚᱱ ᱫᱚ 1 ᱴᱟᱠᱟ ᱦᱚᱸ ᱱᱚᱣᱟ ᱴᱨᱟᱵᱷᱮᱞ ᱵᱟᱨᱮ ᱛᱮᱫᱚ ᱯᱩᱭᱥᱟᱹ ᱵᱟᱹᱧ ᱧᱟᱢ ᱟᱠᱟᱫ ᱪᱮ᱾ ᱟᱨ ᱱᱚᱣᱟ ᱡᱟᱦᱟᱸ ᱯᱩᱭᱥᱟᱹ ᱴᱚᱯᱤᱠ ᱠᱟᱱᱟ, ᱱᱚᱣᱟ ᱫᱚ ᱱᱟᱦᱟᱜ ᱵᱟᱫ ᱛᱮ ᱱᱟᱦᱟᱜ ᱟᱯᱮ ᱡᱟᱦᱟᱸ Q&A video ᱱᱟᱦᱟᱜ ᱦᱤᱡᱩᱜᱼᱟ ᱱᱟᱦᱟᱜ ᱠᱤᱪᱷᱩ ᱫᱤᱱ ᱯᱚᱨᱮ, ᱚᱱᱟ ᱨᱮ ᱱᱟᱦᱟᱜ ᱤᱧ ᱢᱮᱱᱥᱚᱱ ᱱᱟᱦᱟᱜ ᱤᱧ ᱚᱠᱟ ᱞᱮᱠᱟᱛᱤᱧ ᱴᱨᱟᱵᱷᱮᱞᱮᱫᱼᱟ, ᱚᱠᱟ ᱞᱮᱠᱟ ᱛᱮᱫᱚ ᱵᱟᱝᱟ᱾ ᱟᱨ ᱦᱟᱸ, ᱟᱹᱠᱤᱱ ᱡᱟᱦᱟᱸ ᱞᱮᱠᱟ ᱠᱤᱱ ᱞᱟᱹᱭ ᱠᱮᱫ, ᱯᱩᱭᱥᱟᱹ ᱛᱟᱦᱮᱱ ᱠᱷᱟᱱ ᱫᱚ ᱴᱨᱟᱵᱷᱮᱞ ᱫᱚ ᱤᱡᱤ ᱜᱮᱭᱟ, ᱪᱮᱫ ᱦᱚᱸ ᱢᱟᱨᱟᱝ ᱠᱟᱛᱷᱟ ᱵᱟᱝ ᱠᱟᱱᱟ, ᱟᱯᱮ ᱦᱚᱸᱯᱮ ᱴᱨᱟᱵᱷᱮᱞ ᱫᱟᱲᱮᱭᱟᱜᱼᱟ᱾ ᱵᱟᱴ ᱫᱷᱚᱨᱚ ᱟᱯᱮ ᱴᱷᱮᱱ ᱯᱩᱭᱥᱟᱹ ᱵᱟᱝ ᱛᱟᱦᱮᱸ ᱠᱚᱜᱼᱟ, ᱟᱨ ᱫᱷᱚᱨᱚ ᱟᱯᱮ ᱢᱤᱫᱴᱟᱝ ᱞᱳᱭᱟᱨ ᱠᱞᱟᱥ ᱯᱷᱮᱢᱤᱞᱤ ᱠᱷᱚᱱ ᱯᱮ ᱵᱤᱞᱚᱝ ᱮᱜᱼᱟ, ᱟᱨ ᱟᱯᱮ ᱛᱚ ᱱᱚᱣᱟ ᱠᱟᱱᱟ᱾ ᱛᱚ ᱴᱨᱟᱵᱷᱮᱞ ᱫᱚ ᱤᱡᱤ ᱜᱮᱭᱟ, ᱯᱩᱭᱥᱟᱹ ᱵᱟᱝ ᱛᱟᱦᱮᱱ ᱨᱮᱦᱚᱸ ᱴᱨᱟᱵᱷᱮᱞᱚᱜ ᱜᱮᱭᱟ, ᱛᱟᱲᱟᱢ ᱠᱟᱛᱮ ᱦᱚᱸᱯᱮ ᱥᱮᱱ ᱫᱟᱲᱮᱭᱟᱜᱼᱟ, ᱦᱤᱪ ᱦᱟᱭᱠᱤᱝ ᱠᱟᱛᱮ ᱦᱚᱸᱯᱮ ᱥᱮᱱ ᱫᱟᱲᱮᱭᱟᱜᱼᱟ, ᱥᱟᱭᱠᱮᱞ ᱛᱮᱦᱚᱸ ᱯᱮ ᱫᱟᱬᱟ ᱫᱟᱲᱮᱭᱟᱜᱼᱟ, ᱱᱚᱣᱟ ᱫᱚ ᱠᱳᱱᱳ ᱢᱟᱨᱟᱝ ᱠᱟᱛᱷᱟ ᱵᱟᱝ ᱠᱟᱱᱟ᱾ ᱟᱨ ᱱᱤᱛᱚᱝ ᱜᱮᱠᱚ ᱴᱷᱤᱠᱟᱹᱭᱮᱫᱼᱟ ᱡᱮ ᱴᱨᱟᱵᱷᱮᱞ ᱫᱚ ᱤᱡᱤ ᱜᱮᱭᱟ, ᱪᱮᱫᱟᱜ ᱥᱮ ᱤᱧᱤᱧ ᱦᱮᱡ ᱮᱱᱟ, ᱵᱟᱴ ᱢᱟᱲᱟᱝ ᱫᱚ ᱵᱟᱠᱚ ᱴᱷᱤᱠᱟᱹᱭᱮᱫ ᱛᱟᱦᱮᱸᱫ᱾ ᱛᱚ ᱚᱱᱟ ᱫᱚ ᱟᱯᱮ ᱜᱮ ᱰᱤᱥᱟᱭᱤᱰ ᱯᱮ, ᱴᱨᱟᱵᱷᱮᱞ ᱫᱚ ᱤᱡᱤ ᱜᱮᱭᱟ ᱪᱮ ᱵᱟᱝᱟ᱾ ᱵᱟᱴ ᱤᱧ ᱵᱟᱠᱷᱨᱟ ᱢᱟ ᱤᱡᱤ ᱦᱚᱸ ᱤᱡᱤ ᱜᱮᱭᱟ ᱟᱨ ᱢᱩᱥᱠᱤᱞ ᱦᱚᱸ ᱢᱩᱥᱠᱤᱞ ᱜᱮᱭᱟ, ᱪᱮᱫᱟᱜ ᱥᱮ ᱱᱤᱛᱚᱝ ᱡᱟᱦᱟᱸ ᱴᱷᱮᱱ ᱤᱧ ᱢᱤᱱᱟᱹᱧᱟ, ᱦᱚᱲ ᱴᱷᱮᱱ ᱢᱟᱱᱮ ᱠᱚᱠᱚᱭ ᱡᱩᱜᱤ ᱥᱚᱢᱟᱱ ᱠᱚᱭ ᱯᱩᱭᱥᱟᱹ ᱠᱚᱭ ᱠᱟᱛᱮ ᱤᱧᱤᱧ ᱴᱨᱟᱵᱷᱮᱞᱮᱜᱼᱟ᱾ ᱤᱧᱤᱧ ᱵᱟᱲᱟᱭᱟ ᱤᱧᱟᱹᱜ ᱥᱤᱪᱩᱭᱮᱥᱚᱱ ᱪᱮᱫ ᱠᱟᱱᱟ, ᱚᱱᱟ ᱫᱚ ᱱᱟᱦᱟᱜ ᱴᱟᱭᱤᱢ ᱛᱮᱧ ᱥᱮᱭᱟᱨ ᱟᱯᱮᱭᱟ, ᱚᱠᱚᱭ ᱠᱚ ᱤᱧ ᱠᱚ ᱦᱮᱞᱯ ᱤᱧ ᱠᱟᱱᱟ, ᱚᱠᱚᱭ ᱠᱚᱫᱚ ᱵᱟᱝᱟ, ᱟᱨ ᱚᱠᱟ ᱞᱮᱠᱟᱨᱮ ᱤᱧᱤᱧ ᱴᱨᱟᱵᱷᱮᱞᱮᱜᱼᱟ᱾ ᱠᱤ ᱠᱷᱟᱹᱞᱤ ᱯᱩᱭᱥᱟᱹ ᱛᱟᱦᱮᱸ ᱞᱮᱱᱠᱷᱟᱱ ᱴᱨᱟᱵᱷᱮᱞ ᱦᱩᱭᱩᱜᱼᱟ, ᱚᱱᱟ ᱫᱚ ᱵᱟᱝᱟ, ᱟᱹᱰᱤᱜᱟᱱ ᱯᱨᱚᱵᱞᱮᱢ ᱦᱚᱸ ᱢᱮᱱᱟᱜᱼᱟ ᱴᱨᱟᱵᱷᱮᱞ ᱨᱮ᱾ ᱟᱨ ᱡᱟᱦᱟᱸᱭ ᱯᱩᱭᱥᱟᱹ ᱢᱮᱱᱟᱜᱼᱟ, ᱥᱮᱱ ᱮᱱᱟ ᱠᱚ, ᱴᱨᱟᱵᱷᱮᱞ ᱠᱟᱛᱮ ᱠᱚ ᱨᱩᱣᱟᱹᱲ ᱮᱱᱟ, ᱩᱱᱠᱩ ᱵᱟᱠᱷᱨᱟ ᱫᱚ ᱴᱷᱤᱠ ᱜᱮᱭᱟ, ᱵᱟᱴ ᱴᱨᱟᱵᱷᱮᱞ ᱥᱟᱞᱟᱜ ᱛᱮ ᱠᱚᱱᱴᱮᱱᱴ ᱠᱨᱤᱭᱮᱴ ᱟᱨ ᱤᱧ ᱡᱟᱦᱟᱸ ᱞᱮᱠᱟ ᱠᱚᱱᱴᱮᱱᱴ ᱤᱧ ᱠᱨᱤᱭᱮᱴ ᱮᱫᱟ, ᱚᱱᱟ ᱨᱮᱫᱚ ᱟᱹᱰᱤ ᱜᱟᱱ ᱜᱮ ᱢᱮᱦᱱᱚᱛ ᱢᱮᱱᱟᱜᱼᱟ ᱤᱧ ᱵᱟᱠᱷᱨᱟ ᱛᱮᱫᱚ᱾ ᱦᱚᱲ ᱪᱮᱫ ᱠᱚ ᱴᱷᱤᱠᱟᱹᱭᱟ ᱠᱤ ᱨᱳᱥᱴᱤᱝ, ᱡᱟᱦᱟᱸᱭ ᱠᱚ ᱨᱳᱥᱴᱤᱝ ᱠᱟᱱᱟ ᱩᱱᱠᱩ ᱪᱮᱫ ᱠᱚ ᱴᱷᱤᱠᱟᱹᱭᱟ, ᱚᱱᱟ ᱫᱚ ᱵᱟᱹᱧ ᱵᱟᱲᱟᱭᱟ, ᱵᱟᱴ ᱟᱯᱮ ᱜᱮ ᱰᱤᱥᱟᱭᱤᱰ ᱯᱮ᱾ ᱟᱨ ᱧᱮᱞ ᱠᱚᱯᱮ ᱱᱟᱦᱟᱜ ᱱᱚᱣᱟ ᱵᱷᱤᱰᱤᱭᱳ ᱨᱮ ᱡᱟᱦᱟᱸ ᱛᱤᱱᱟᱹᱜ ᱠᱚ ᱠᱚᱢᱮᱱᱴᱟ, ᱟᱢ ᱫᱚ ᱱᱩᱭ ᱧᱮᱞ ᱛᱮᱢ ᱦᱤᱸᱥᱟᱹᱜ ᱠᱟᱱᱟ, ᱟᱢ ᱵᱟᱢ ᱪᱟᱞᱟᱣ ᱫᱟᱲᱮᱭᱟᱜ ᱠᱟᱱ ᱛᱮᱢ ᱟᱹᱲᱤᱥᱚᱜ ᱠᱟᱱᱟ, ᱚᱱᱠᱟ ᱡᱟᱦᱟᱸᱭ ᱠᱚ ᱠᱚᱢᱮᱱᱴ ᱠᱟᱜᱼᱟ ᱱᱟᱦᱟᱜ, ᱩᱱᱠᱩ ᱠᱚᱜᱮ ᱞᱚᱵᱚ ᱦᱟᱸᱥᱫᱟ ᱨᱤᱥᱤᱵᱷ ᱫᱚᱠᱚ ᱪᱟᱞᱟᱜ ᱞᱟᱹᱜᱤᱫ᱾ ᱧᱮᱞ ᱴᱷᱤᱠᱟᱹ ᱠᱟᱠᱚ ᱯᱮ᱾ ᱟᱡᱟᱜ ᱡᱟᱦᱟᱸ ᱟᱨ ᱢᱤᱫᱴᱟᱝ ᱯᱚᱭᱮᱱᱴ ᱢᱮᱱᱟᱜᱼᱟ ᱠᱤ ᱢᱮᱱᱮᱫᱼᱟ ᱠᱚ, ᱱᱚᱣᱟ ᱵᱷᱤᱰᱤᱭᱳ ᱨᱮ ᱱᱟᱦᱟᱜ, ᱟᱡᱟᱜ ᱵᱷᱤᱰᱤᱭᱳ ᱨᱮ ᱡᱟᱦᱟᱸᱭ ᱠᱚᱠᱚ ᱠᱚᱢᱮᱱᱴᱟ ᱡᱮ ᱡᱮᱞᱮᱥᱤᱜ ᱠᱟᱱᱟ ᱯᱮ, ᱡᱮᱞᱮᱥᱤᱜ ᱠᱟᱱᱟᱢ ᱭᱟ ᱟᱢ ᱵᱟᱢ ᱥᱮᱱ ᱫᱟᱲᱮᱭᱟᱜ ᱠᱟᱱᱟ, ᱚᱱᱟ ᱠᱷᱟᱹᱛᱤᱨ ᱞᱚᱵᱚ ᱦᱟᱸᱥᱫᱟᱢ ᱨᱳᱥᱴᱤᱝ ᱮ ᱠᱟᱱᱟ᱾ ᱟᱹᱵᱤᱱ ᱢᱤᱫᱴᱟᱝ ᱠᱚᱥᱪᱮᱱ ᱟᱹᱞᱤᱧ ᱞᱤᱧ ᱫᱚᱦᱚᱭᱮᱫᱼᱟ, ᱟᱹᱞᱤᱧ ᱡᱚᱠᱷᱚᱱ ᱟᱯᱷᱨᱤᱠᱟ ᱞᱤᱧ ᱦᱮᱡ ᱟᱠᱟᱱᱟ, ᱟᱹᱵᱤᱱ ᱢᱟ ᱟᱹᱞᱤᱧᱟᱜ ᱵᱞᱚᱜᱤᱝ ᱵᱷᱤᱰᱤᱭᱳ ᱦᱚᱸ ᱵᱟᱹᱵᱤᱱ ᱠᱩᱥᱤᱭᱟᱜ ᱠᱟᱱ ᱛᱟᱦᱮᱸᱫ, ᱟᱨ ᱡᱚᱠᱷᱚᱱ ᱤᱱᱴᱟᱨᱵᱷᱤᱭᱩ ᱞᱤᱧ ᱠᱚᱨᱟᱣ ᱠᱮᱜᱼᱟ, ᱚᱱᱟ ᱦᱚᱸ ᱯᱨᱚᱵᱞᱮᱢ ᱜᱮᱭᱟ, ᱟᱨ ᱱᱤᱛᱚᱝ ᱟᱯᱷᱨᱤᱠᱟ ᱞᱤᱧ ᱦᱮᱡ ᱮᱱᱟ, ᱚᱱᱟ ᱦᱚᱸ ᱵᱟᱹᱵᱤᱱ ᱠᱩᱥᱤᱭᱟᱜ ᱠᱟᱱᱟ ᱠᱤ ᱠᱩᱥᱤᱭᱟᱜ ᱠᱟᱱᱟ᱾ ᱛᱚ ᱟᱹᱵᱤᱱ ᱠᱟᱹᱴᱤᱡ ᱪᱩᱞᱩᱝ ᱦᱚᱸ ᱤᱧ ᱤᱫᱤ ᱠᱟᱛᱮ ᱪᱮᱫ ᱯᱨᱟᱩᱰ ᱵᱟᱹᱵᱤᱱ ᱯᱷᱤᱞ ᱟᱠᱟᱫᱼᱟ? ᱪᱮ ᱤᱧ ᱯᱨᱟᱣᱩᱰ ᱯᱷᱤᱞ ᱞᱮᱠᱟ ᱡᱟᱦᱟᱱᱟᱜ ᱵᱟᱹᱧ ᱠᱟᱹᱢᱤ ᱟᱠᱟᱫᱼᱟ᱾ ᱟᱨ ᱡᱩᱫᱤ ᱵᱟᱹᱧ ᱠᱟᱹᱢᱤ ᱟᱠᱟᱫᱼᱟ, ᱮᱱᱠᱷᱟᱱ ᱫᱟᱭᱟ ᱠᱟᱛᱮ ᱤᱧᱟᱹᱜ ᱵᱷᱤᱰᱤᱭᱳ ᱨᱮᱵᱤᱱ ᱠᱚᱢᱮᱱᱴᱟ ᱠᱤ ᱟᱹᱞᱤᱧ ᱪᱮᱫ ᱞᱤᱧ ᱠᱟᱹᱢᱤ ᱞᱮᱠᱷᱟᱱ ᱟᱹᱵᱤᱱ ᱯᱨᱟᱣᱩᱰ ᱵᱤᱱ ᱯᱷᱤᱞᱟ ᱟᱨ ᱟᱹᱞᱤᱧ ᱚᱱᱟ ᱞᱤᱧ ᱠᱟᱹᱢᱤ ᱠᱟᱛᱮ ᱞᱤᱧ ᱫᱮᱠᱷᱟᱣᱟ᱾ ᱵᱟᱴ ᱚᱱᱟ ᱢᱟᱱᱮ ᱵᱷᱟᱹᱜᱤ ᱡᱤᱱᱤᱥ ᱛᱟᱦᱮᱸ ᱠᱚᱜ ᱢᱟ, ᱠᱤ ᱚᱱᱠᱟ ᱫᱚᱨᱭᱟ ᱫᱷᱟᱨᱮ ᱨᱮᱱ ᱦᱚᱲ ᱫᱚ ᱵᱟᱹᱞᱤᱧ ᱫᱮᱠᱷᱟᱣ ᱫᱟᱲᱮᱭᱟᱠᱚᱣᱟ᱾ ᱯᱨᱟᱣᱩᱰ ᱯᱷᱤᱞ ᱵᱟᱠᱷᱨᱟ ᱚᱱᱟ ᱫᱚ ᱳᱭᱮ ᱫᱚ ᱵᱟᱝ ᱠᱟᱱᱟ᱾ ᱥᱟᱵᱥᱠᱨᱟᱭᱵᱟᱨ ᱠᱚ ᱛᱟᱦᱮᱸ ᱠᱟᱱ ᱛᱟᱭᱟ᱾ ᱞᱚᱠᱠᱷᱮ ᱥᱮᱴᱮᱨᱚᱜ ᱞᱟᱹᱜᱤᱫ 10-12 ᱦᱟᱡᱟᱨ ᱠᱚ ᱫᱚᱨᱠᱟᱨᱚᱜ ᱠᱟᱱ ᱛᱟᱦᱮᱸᱫ᱾ ᱟᱨ ᱚᱱᱟ 10-12 ᱦᱟᱡᱟᱨ ᱥᱮᱴᱮᱨ ᱞᱟᱹᱜᱤᱫ ᱫᱚ 10 ᱢᱟᱥ ᱜᱟᱱ ᱞᱟᱜᱟᱣ ᱟᱭᱟ ᱩᱛᱠᱟᱹᱱ᱾ ᱢᱮᱱᱠᱷᱟᱱ ᱚᱱᱛᱮ ᱪᱟᱞᱟᱣ ᱮᱱᱟ 2 ᱫᱤᱱ ᱨᱮᱜᱮ ᱞᱚᱠᱠᱷᱮ, 3 ᱫᱤᱱ ᱛᱮᱜᱮ ᱞᱚᱠᱠᱷᱮ 30᱾ ᱚᱱᱟ ᱨᱮᱭᱟᱜ ᱛᱟᱠ ᱧᱮᱞ ᱟᱛᱮ ᱜᱚᱝᱠᱮ ᱛᱤᱠᱤᱱ ᱦᱤᱱᱫᱤ ᱪᱮᱱᱮᱞ ᱦᱚᱸᱠᱤᱱ ᱠᱷᱩᱞᱟᱹ ᱠᱮᱜᱼᱟ, ᱴᱨᱟᱭᱤᱵ ᱴᱨᱟᱵᱷᱮᱞᱟᱨ᱾ ᱚᱱᱟ ᱨᱮ 9260 ᱥᱟᱵᱥᱠᱨᱟᱭᱵᱟᱨ᱾ ᱚᱸᱰᱮ ᱠᱷᱚᱱ 9259 ᱫᱚ ᱮᱠᱷᱮᱱ ᱟᱨ ᱟᱹᱠᱤᱱᱟᱜ ᱡᱟᱦᱟᱸ 6 ᱭᱟ 7 ᱱᱚᱢᱵᱚᱨ ᱯᱚᱭᱮᱱᱴ ᱢᱮᱱᱟᱜᱼᱟ, ᱠᱤ ᱢᱮᱱᱮᱜᱼᱟᱭ ᱟᱡᱨᱮᱱ 90,000 ᱭᱟ 89,000 ᱥᱟᱵᱥᱠᱨᱟᱭᱵᱟᱨ ᱠᱚ ᱛᱟᱦᱮᱸ ᱞᱮᱱᱟ, ᱟᱨ ᱚᱱᱟ ᱠᱷᱟᱹᱛᱤᱨ ᱚᱱᱛᱮ ᱥᱮᱱ ᱮᱱᱟᱭ ᱟᱨ ᱚᱱᱛᱮ ᱨᱮ ᱥᱮᱱ ᱠᱟᱛᱮ ᱟᱡ ᱞᱚᱠᱷᱮ 30,000 ᱥᱟᱵᱥᱠᱨᱟᱭᱵᱟᱨ ᱮ ᱜᱮᱱ ᱠᱮᱫ ᱠᱚᱣᱟ᱾ ᱛᱚ ᱢᱟᱲᱟᱝ ᱢᱟ ᱟᱹᱰᱤ ᱟᱹᱰᱤ ᱥᱟᱨᱦᱟᱣ ᱤᱧ ᱪᱟᱞ ᱟᱠᱚᱣᱟ ᱡᱟᱦᱟᱸ ᱤᱧᱟᱹᱜ ᱪᱮᱱᱮᱞ ᱠᱚ ᱥᱟᱵᱥᱠᱨᱟᱭᱤᱵ ᱮᱜᱼᱟ, ᱩᱱᱠᱩ ᱤᱧ ᱡᱟᱦᱟᱸᱭ ᱦᱚᱸ ᱯᱷᱳᱨᱥ ᱠᱟᱛᱮ ᱵᱟᱹᱧ ᱥᱟᱵᱥᱠᱨᱟᱭᱤᱵ ᱦᱚᱪᱚᱭᱮᱫ ᱠᱚᱣᱟ ᱡᱮ ᱤᱧᱟᱹᱜ ᱪᱮᱱᱮᱞ ᱥᱟᱵᱥᱠᱨᱟᱭᱤᱵ ᱠᱟᱜ ᱯᱮ᱾ ᱤᱧ ᱠᱚᱱᱴᱮᱱᱴ ᱤᱧ ᱵᱮᱱᱟᱣᱮᱜᱼᱟ ᱟᱨ ᱤᱧ ᱟᱯᱷᱨᱤᱠᱟ ᱦᱮᱡ ᱠᱟᱛᱮ ᱥᱟᱵᱥᱠᱨᱟᱭᱵᱟᱨ ᱠᱚ ᱵᱟᱲᱦᱟᱣ ᱟᱠᱟᱱᱟ᱾ ᱮᱴᱞᱤᱥᱴ ᱤᱧ ᱠᱩᱥᱤᱧ ᱵᱩᱡᱷᱟᱹᱣᱮᱜᱼᱟ ᱡᱮ ᱤᱧ ᱟᱯᱷᱨᱤᱠᱟ ᱦᱮᱡ ᱠᱟᱛᱮ ᱤᱧ ᱥᱟᱵᱥᱠᱨᱟᱭᱵᱟᱨ ᱠᱚ ᱵᱟᱲᱦᱟᱣ ᱟᱠᱟᱱᱟ᱾ ᱪᱮᱫᱟᱜ ᱥᱮ ᱤᱧ ᱦᱚᱲ ᱱᱤᱪᱟ ᱫᱮᱠᱷᱟᱣ ᱠᱟᱛᱮ, ᱦᱚᱲᱟᱜ ᱢᱟᱡᱟᱠ ᱩᱰᱟᱹᱣ ᱠᱟᱛᱮ ᱤᱧ ᱥᱟᱵᱥᱠᱨᱟᱭᱵᱟᱨ ᱵᱟᱹᱧ ᱜᱮᱱ ᱮᱫ ᱠᱚᱣᱟ᱾ ᱟᱨ ᱚᱥᱞᱤᱞᱚᱛᱟ ᱠᱚᱱᱴᱮᱱᱴ, ᱡᱟᱦᱟᱸ ᱞᱮᱠᱟ ᱟᱵᱚ ᱥᱟᱱᱛᱟᱲ ᱨᱮᱵᱚᱱ ᱧᱮᱞ ᱠᱟᱜᱼᱟ, ᱪᱷᱟᱹᱯᱨᱤ ᱪᱷᱟᱹᱯᱨᱤ ᱱᱤᱵᱟ ᱱᱤᱵᱤ ᱫᱩᱞᱟᱹᱲ ᱥᱟᱹᱜᱟᱹᱭ, ᱵᱟᱹᱦᱩ ᱠᱩᱲᱤ ᱥᱟᱶ ᱰᱟᱺᱜᱩᱣᱟᱹ ᱠᱚᱲᱟ, ᱡᱟᱦᱟᱸ ᱞᱮᱠᱟ ᱜᱮ ᱱᱤᱛᱚᱝ 12 ᱥᱟᱞ, 10 ᱥᱟᱞ ᱜᱤᱫᱽᱨᱟᱹ ᱦᱚᱸ ᱨᱳᱥᱴᱤᱝ ᱵᱷᱤᱰᱤᱭᱳ ᱠᱚ ᱮᱦᱚᱵ ᱟᱠᱟᱫᱼᱟ᱾ ᱥᱳᱥᱟᱭᱴᱤ ᱨᱮ ᱟᱯᱮ ᱥᱟᱱᱛᱟᱲ ᱤᱭᱩᱴᱩᱵᱽ ᱪᱮᱱᱮᱞ ᱠᱷᱩᱞᱟᱹᱭ ᱯᱮ, ᱢᱤᱭᱩᱡᱤᱠ ᱵᱷᱤᱰᱤᱭᱳ ᱪᱷᱟᱹᱲᱤ ᱠᱟᱛᱮ, ᱟᱨ ᱵᱟᱫ ᱵᱟᱹᱠᱤ ᱵᱷᱤᱰᱤᱭᱳ ᱯᱮ ᱧᱮᱞᱟ ᱡᱚᱛᱚ ᱨᱳᱥᱴᱤᱝ ᱪᱮᱛᱟᱱ ᱨᱮ, ᱭᱟ ᱢᱟᱱᱮ ᱚᱥᱞᱤᱞᱚᱛᱟ ᱛᱷᱟᱢᱵᱱᱮᱞ ᱚᱱᱠᱟ ᱠᱚ ᱞᱟᱜᱟᱣ ᱠᱟᱜᱼᱟ, ᱟᱯᱮ ᱵᱷᱤᱰᱤᱭᱳ ᱵᱟᱯᱮ ᱧᱮᱞ ᱫᱟᱲᱮᱭᱟᱜᱼᱟ᱾ ᱮᱴᱞᱤᱥᱴ ᱤᱧᱟᱹᱜ ᱵᱷᱤᱰᱤᱭᱳ ᱢᱟ ᱯᱷᱮᱢᱤᱞᱤ ᱦᱚᱲ ᱠᱚ ᱧᱮᱞ ᱫᱟᱲᱮᱭᱟᱜ ᱠᱟᱱᱟ᱾ ᱤᱧ ᱢᱮᱦᱱᱚᱛ ᱠᱟᱛᱮ ᱥᱟᱵᱥᱠᱨᱟᱭᱵᱟᱨ ᱤᱧ ᱜᱮᱱ ᱮᱫ ᱠᱚᱣᱟ, ᱱᱚᱣᱟ ᱜᱮ ᱢᱟᱨᱟᱝ ᱠᱟᱛᱷᱟ᱾ ᱤᱧ ᱡᱟᱦᱟᱱᱟᱜ ᱠᱷᱟᱨᱟᱯ ᱠᱟᱹᱢᱤ ᱠᱟᱛᱮ ᱵᱟᱹᱧ ᱜᱮᱱᱮᱜᱼᱟ, ᱯᱩᱭᱥᱟᱹᱧ ᱠᱷᱚᱨᱪᱚᱭᱮᱜᱼᱟ, ᱴᱨᱟᱵᱷᱮᱞᱮᱜ ᱟᱹᱧ, ᱢᱮᱦᱱᱚᱛᱮᱜ ᱟᱹᱧ, ᱛᱟᱨᱯᱚᱨᱮ ᱤᱧ ᱨᱮᱱ ᱥᱟᱵᱥᱠᱨᱟᱭᱵᱟᱨ ᱠᱚ ᱦᱤᱡᱩᱜ ᱠᱟᱱᱟ᱾ ᱱᱚᱣᱟ ᱢᱟ ᱵᱟᱝᱟ ᱡᱮ ᱦᱚᱲᱟᱜ ᱢᱟᱡᱟᱠ ᱩᱰᱟᱹᱣ ᱠᱟᱛᱮ ᱦᱚᱲ ᱱᱤᱪᱟᱹᱧ ᱫᱮᱠᱷᱟᱣᱟᱫ ᱠᱚᱣᱟ ᱠᱤ ᱦᱚᱲᱟᱜ ᱵᱷᱟᱭᱨᱟᱞ ᱵᱷᱤᱰᱤᱭᱳ ᱫᱮᱠᱷᱟᱣ ᱠᱟᱛᱮ ᱤᱧ ᱫᱚ ᱥᱟᱵᱥᱠᱨᱟᱭᱵᱟᱨ ᱵᱟᱹᱧ ᱜᱮᱱ ᱮᱫ ᱠᱚᱣᱟ᱾ ᱱᱚᱣᱟ ᱜᱮ ᱟᱹᱰᱤ ᱟᱹᱰᱤ ᱯᱨᱟᱣᱩᱰ ᱤᱧ ᱯᱷᱤᱞ ᱮᱜᱼᱟ ᱤᱧ ᱵᱟᱠᱷᱨᱟ, ᱯᱟᱨᱥᱚᱱᱟᱞᱤ᱾ ᱡᱟᱦᱳ ᱤᱧ ᱟᱯᱷᱨᱤᱠᱟ ᱦᱮᱡ ᱠᱟᱛᱮ ᱥᱟᱵᱥᱠᱨᱟᱭᱵᱟᱨ ᱤᱧ ᱜᱮᱱ ᱟᱠᱟᱫ ᱠᱚᱣᱟ᱾ ᱟᱨ ᱟᱹᱰᱤ ᱟᱹᱰᱤ ᱥᱟᱨᱦᱟᱣ ᱡᱟᱦᱟᱸᱭ ᱠᱚ ᱤᱧᱟᱹᱜ ᱪᱮᱱᱮᱞ ᱯᱮ ᱥᱟᱵᱥᱠᱨᱟᱭᱤᱵ ᱟᱠᱟᱫᱟ᱾ ᱞᱚᱠᱷᱮ, 3 ᱫᱤᱱ ᱛᱮᱜᱮ ᱞᱚᱠᱷᱮ 30᱾ ᱚᱱᱟ ᱨᱮᱭᱟᱜ ᱛᱟᱠ ᱧᱮᱞ ᱟᱛᱮ ᱜᱚᱝᱠᱮ ᱛᱤᱠᱤᱱ ᱦᱤᱱᱫᱤ ᱪᱮᱱᱮᱞ ᱦᱚᱸᱠᱤᱱ ᱠᱷᱩᱞᱟᱹ ᱠᱮᱜᱼᱟ, ᱴᱨᱟᱭᱤᱵ ᱴᱨᱟᱵᱷᱮᱞᱟᱨ᱾ ᱚᱱᱟ ᱨᱮ 9260 ᱥᱟᱵᱥᱠᱨᱟᱭᱵᱟᱨ᱾ ᱟᱨ ᱱᱮᱠᱥᱴ ᱡᱟᱦᱟᱸ ᱠᱤᱱ ᱞᱟᱹᱭ ᱟᱠᱟᱫ ᱠᱤᱱ ᱠᱤ ᱟᱹᱠᱤᱱ ᱦᱤᱱᱫᱤ ᱪᱮᱱᱮᱞ ᱦᱚᱸ ᱚᱱᱟ ᱛᱟᱠ ᱧᱮᱞ ᱠᱟᱛᱮ, ᱱᱚᱣᱟ ᱯᱚᱭᱮᱱᱴ ᱱᱳᱴᱤᱥ ᱯᱮ, ᱚᱱᱟ ᱛᱟᱠ ᱧᱮᱞ ᱠᱟᱛᱮ ᱦᱤᱱᱫᱤ ᱪᱮᱱᱮᱞ ᱠᱤᱱ ᱠᱨᱤᱭᱮᱴ ᱟᱠᱟᱫᱼᱟ ᱟᱨ ᱚᱸᱰᱮ ᱦᱚᱸ ᱥᱟᱵᱥᱠᱨᱟᱭᱵᱟᱨ ᱥᱟᱱᱛᱟᱲ ᱠᱚᱠᱚ ᱥᱮᱱᱚᱜ ᱠᱟᱱᱟ᱾ ᱧᱮᱞ ᱵᱤᱱ ᱜᱚᱢᱠᱮ, ᱚᱱᱟ ᱛᱟᱠ ᱧᱮᱞ ᱠᱟᱛᱮ ᱫᱚ ᱵᱟᱝᱟ, ᱱᱤᱛᱚᱝ ᱡᱟᱦᱟᱸ ᱛᱤᱱᱟᱹᱜ ᱤᱧᱟᱹᱜ ᱫᱷᱟᱨᱮ ᱨᱮ ᱦᱩᱭᱩᱜ ᱠᱟᱱᱟ ᱟᱨ ᱟᱹᱵᱤᱱ ᱵᱤᱱ ᱨᱳᱥᱴᱤᱝ ᱤᱧ ᱠᱟᱱᱟ ᱠᱤ ᱡᱟᱦᱟᱸ ᱛᱤᱱᱟᱹᱜ ᱥᱟᱠᱥᱮᱥ ᱤᱧ ᱧᱟᱢᱮᱫᱼᱟ, ᱱᱚᱣᱟ ᱫᱚ 2 ᱥᱮᱨᱢᱟ ᱞᱟᱦᱟ ᱨᱮᱭᱟᱜ ᱯᱞᱟᱱ ᱠᱟᱱᱟ ᱛᱤᱧ᱾ ᱟᱨ ᱤᱧᱟᱹᱜ ᱪᱮᱱᱮᱞ ᱫᱚ 1 ᱥᱮᱨᱢᱟ 6 ᱢᱟᱦᱟ ᱢᱟᱲᱟᱝ ᱨᱮ ᱠᱨᱤᱭᱮᱴ ᱟᱠᱟᱱᱟ ᱦᱤᱱᱫᱤ ᱪᱮᱱᱮᱞ ᱫᱚ, ᱴᱨᱟᱭᱤᱵ ᱴᱨᱟᱵᱷᱮᱞᱟᱨ ᱫᱚ᱾ ᱟᱹᱵᱤᱱ ᱫᱚ ᱯᱟᱞᱮ ᱱᱚᱣᱟ ᱪᱮᱛᱟᱱ ᱨᱮ ᱨᱤᱥᱟᱨᱪ ᱵᱟᱹᱵᱤᱱ ᱨᱤᱥᱟᱨᱪ ᱟᱠᱟᱫᱼᱟ, ᱧᱮᱞ ᱵᱤᱱ ᱥᱮᱱ ᱠᱟᱛᱮ ᱱᱚᱰᱮ ᱥᱠᱨᱤᱱᱥᱚᱴ ᱦᱚᱸᱧ ᱥᱮᱭᱟᱨᱮᱜᱼᱟ ᱡᱮ ᱤᱧᱟᱹᱜ ᱪᱮᱱᱮᱞ ᱛᱤᱥ ᱠᱨᱤᱭᱮᱴ ᱞᱮᱱᱟ᱾ ᱚᱱᱟ ᱢᱟᱲᱟᱝ ᱫᱤᱥᱟᱹᱭ ᱵᱤᱱ, ᱛᱟᱨᱯᱚᱨᱮ ᱨᱳᱥᱴᱤᱝ ᱵᱤᱱ᱾ ᱛᱚ ᱟᱹᱰᱤ ᱟᱹᱰᱤ ᱥᱟᱨᱦᱟᱣ᱾ ᱛᱚ ᱱᱤᱛᱚᱝ ᱯᱟᱵᱽᱞᱤᱠ ᱟᱯᱮ ᱯᱮ ᱴᱷᱤᱠᱟᱹ ᱧᱟᱢ ᱠᱮᱜᱼᱟ ᱡᱮ ᱟᱹᱠᱤᱱ ᱡᱟᱦᱟᱸ ᱠᱤᱱ ᱯᱚᱭᱮᱱᱴ ᱠᱤᱱ ᱱᱳᱴ ᱞᱮᱜᱼᱟ ᱠᱤ ᱟᱹᱞᱤᱧ ᱦᱤᱱᱫᱤ ᱪᱮᱱᱮᱞ ᱱᱚᱣᱟ ᱛᱟᱠ ᱧᱮᱞ ᱠᱟᱛᱮ ᱞᱤᱧ ᱠᱨᱤᱭᱮᱴ ᱟᱠᱟᱫᱼᱟ, ᱱᱚᱣᱟ ᱫᱚ ᱵᱟᱝᱟ, ᱤᱧ ᱫᱚ ᱢᱟᱲᱟᱝ ᱠᱷᱚᱱ ᱜᱤᱧ ᱠᱨᱤᱭᱮᱴ ᱟᱠᱟᱫᱼᱟ ᱱᱚᱣᱟ ᱫᱚ᱾ ᱟᱨ ᱱᱚᱣᱟ ᱠᱚᱫᱚ 2 ᱥᱮᱨᱢᱟ ᱞᱟᱛᱟᱨ ᱨᱮᱭᱟᱜ ᱯᱞᱟᱱ ᱠᱟᱱᱟ᱾ ᱟᱫᱚ ᱜᱟᱛᱮ ᱠᱚ, ᱡᱟᱹᱥᱛᱤ ᱫᱚ ᱵᱟᱹᱧ ᱞᱟᱹᱭᱟ᱾ ᱛᱚ ᱟᱹᱵᱤᱱ ᱴᱷᱮᱱ ᱞᱟᱹᱭ ᱵᱟᱠᱷᱨᱟ ᱦᱚᱸ ᱵᱟᱧᱪᱟᱣ ᱦᱚᱸ ᱪᱮᱫ ᱵᱟᱧᱪᱟᱣ ᱟᱠᱟᱱᱟ, ᱡᱟᱦᱟᱱᱟᱜ ᱚᱱᱠᱟ ᱯᱚᱭᱮᱱᱴ ᱵᱟᱹᱱᱩᱜ ᱟᱹᱱᱤᱡ ᱡᱮ ᱟᱹᱵᱤᱱ ᱤᱧ ᱵᱤᱱ ᱨᱳᱥᱴᱤᱝ ᱤᱧᱟ᱾ ᱦᱮᱸ, ᱡᱩᱫᱤ ᱡᱟᱦᱟᱱᱟᱜ ᱢᱤᱥᱴᱮᱠ ᱠᱮᱭᱟ ᱞᱤᱧ, ᱨᱳᱥᱴᱤᱝ ᱠᱤᱫᱤᱧᱟ ᱵᱤᱱ ᱦᱩᱱᱟᱹᱝ, ᱴᱷᱤᱠ ᱜᱮᱭᱟ᱾ ᱟᱨ ᱤᱧ ᱴᱨᱟᱵᱷᱮᱞ ᱮᱫ ᱟᱹᱧ, ᱱᱚᱣᱟ ᱟᱯᱮ ᱯᱮ ᱠᱩᱥᱤᱭᱟᱜ ᱠᱟᱱᱟ ᱪᱮ ᱵᱟᱝᱟ, ᱟᱯᱮ ᱜᱮ ᱰᱤᱥᱟᱭᱤᱰ ᱯᱮ᱾ ᱟᱨ ᱟᱹᱰᱤ ᱜᱟᱱ ᱦᱚᱲ ᱢᱟᱱᱮ ᱱᱤᱛᱚᱝ ᱤᱧ ᱪᱮᱛᱟᱱ ᱨᱮ ᱠᱚᱱᱴᱮᱱᱴ ᱠᱚ ᱵᱮᱱᱟᱣᱮᱫᱼᱟ, ᱛᱚ ᱡᱩᱫᱤ ᱤᱧ ᱨᱳᱥᱴᱤᱝ ᱠᱟᱛᱮ ᱡᱟᱦᱟᱸᱭ ᱠᱚ ᱢᱟᱡᱟ ᱯᱮ ᱦᱟᱛᱟᱣᱟ, ᱮᱱᱴᱟᱨᱴᱮᱱᱚᱜ ᱠᱟᱱᱟ ᱯᱮ, ᱛᱚ ᱪᱮᱫ ᱦᱚᱸ ᱠᱷᱟᱨᱟᱯ ᱠᱟᱛᱷᱟ ᱵᱟᱝ ᱠᱟᱱᱟ, ᱟᱯᱮ ᱮᱱᱴᱟᱨᱴᱮᱱᱚᱜ ᱯᱮ᱾ ᱟᱨ ᱤᱧ ᱦᱚᱸ ᱟᱹᱰᱤ ᱟᱹᱰᱤ ᱥᱟᱨᱦᱟᱣ ᱤᱧ ᱪᱟᱞ ᱟᱹᱠᱤᱱᱟ ᱜᱚᱢᱠᱮ, ᱯᱷᱟᱞᱛᱩ ᱠᱟᱛᱷᱟ ᱛᱟᱹᱠᱤᱱ ᱠᱤ ᱟᱹᱵᱤᱱ ᱵᱤᱱ ᱨᱳᱥᱴᱤᱝ ᱠᱤᱫᱤᱧᱟ᱾ ᱱᱚᱣᱟ ᱢᱟ ᱠᱚ ᱢᱮᱱᱟ ᱨᱳᱥᱴᱤᱝ ᱫᱚ ᱚᱣᱟᱱ ᱴᱟᱭᱤᱯ ᱚᱯᱷ ᱯᱨᱚᱢᱳᱥᱚᱱ, ᱠᱤᱱᱛᱩ ᱤᱧᱟᱹᱜ ᱫᱚ ᱯᱨᱚᱢᱳᱥᱚᱱ ᱦᱩᱭᱩᱜ ᱠᱟᱱᱟ ᱡᱮ ᱱᱤᱪᱟ ᱠᱚ ᱜᱤᱨᱟᱹᱣᱟᱹᱧ ᱠᱟᱱᱟ, ᱤᱧ ᱵᱟᱹᱧ ᱴᱷᱤᱠᱟᱹ ᱧᱟᱢᱮᱜᱼᱟ᱾ ᱛᱚ ᱡᱟᱦᱟᱸ ᱜᱮ ᱦᱩᱭᱮᱱ, ᱤᱧ ᱫᱚ ᱱᱚᱣᱟ ᱠᱚᱨᱮ ᱫᱚ ᱡᱟᱹᱥᱛᱤ ᱤᱧ ᱮᱠᱪᱩᱭᱮᱞ ᱨᱮ ᱨᱳᱥᱴᱤᱝ ᱠᱚᱫᱚ ᱤᱧ ᱢᱟᱭᱤᱱᱰ ᱵᱟᱹᱧ ᱠᱷᱟᱲᱟᱣᱟ, ᱤᱧ ᱤᱧᱟᱹᱜ ᱠᱚᱱᱴᱮᱱᱴ ᱪᱮᱛᱟᱱ ᱨᱮᱜᱮᱧ ᱯᱷᱳᱠᱟᱥᱟ᱾ ᱟᱨ ᱡᱩᱫᱤ ᱡᱟᱦᱟᱱᱟᱜ ᱤᱧ ᱟᱯᱷᱨᱤᱠᱟ ᱦᱮᱡ ᱠᱟᱛᱮ ᱵᱟᱹᱲᱤᱡ ᱤᱧ ᱠᱟᱹᱢᱤ ᱟᱠᱟᱫ, ᱛᱚᱵᱮ ᱠᱷᱟᱱ ᱠᱚᱢᱮᱱᱴ ᱥᱮᱠᱥᱚᱱ ᱨᱮᱯᱮ ᱞᱟᱹᱭ ᱫᱟᱲᱮᱭᱟᱹᱧᱟ᱾ ᱠᱤᱱᱛᱩ ᱤᱧ ᱫᱚ ᱱᱚᱣᱟ ᱫᱚ ᱢᱤᱫ ᱫᱤᱱ ᱵᱟᱨ ᱫᱤᱱ ᱫᱟᱬᱟᱱ ᱵᱟᱠᱷᱨᱟ ᱵᱟᱹᱧ ᱦᱮᱡ ᱟᱠᱟᱱᱟ᱾ ᱱᱚᱣᱟ ᱫᱚ ᱱᱤᱛᱚᱝ ᱫᱚ ᱤᱧ ᱫᱚ ᱱᱚᱣᱟ 3 ᱢᱚᱱᱛᱷ ᱨᱮᱭᱟᱜ ᱴᱨᱤᱯ ᱢᱮᱱᱟᱜᱼᱟ, ᱛᱟᱨᱯᱚᱨᱮ ᱟᱨᱦᱚᱸ 15 ᱫᱤᱱ ᱜᱮᱯ ᱱᱟᱜ ᱚᱲᱟᱜ ᱛᱮ ᱱᱟᱜ ᱤᱧ ᱥᱮᱱᱚᱜᱼᱟ, ᱛᱟᱨᱯᱚᱨᱮ ᱟᱨᱦᱚᱸ ᱱᱟᱜ ᱴᱨᱟᱵᱷᱮᱞ ᱤᱧ ᱮᱦᱚᱵᱟ᱾ ᱟᱨ ᱤᱧᱟᱹᱜ ᱡᱟᱦᱟᱸ ᱯᱩᱭᱥᱟᱹ ᱤᱱᱵᱷᱮᱥᱴᱚᱜ ᱠᱟᱱᱟ, ᱚᱠᱟ ᱠᱷᱚᱱ ᱯᱩᱭᱥᱟᱹ ᱦᱤᱡᱩᱜ ᱠᱟᱱᱟ, ᱪᱮᱫ ᱞᱮᱠᱟ ᱨᱤᱧ ᱴᱨᱟᱵᱷᱮᱞᱮᱜᱼᱟ, ᱛᱤᱱᱟᱹᱜ ᱪᱮᱫ ᱠᱚ ᱯᱨᱚᱵᱞᱮᱢ ᱦᱩᱭᱩᱜ ᱠᱟᱱᱟ, ᱚᱱᱟ ᱪᱮᱛᱟᱱ ᱨᱮᱦᱚᱸ ᱱᱟᱜ ᱢᱤᱫᱴᱟᱝ ᱵᱷᱤᱰᱤᱭᱳᱧ ᱵᱮᱱᱟᱣᱟ᱾ ᱛᱚ ᱟᱹᱰᱤ ᱟᱹᱰᱤ ᱥᱟᱨᱦᱟᱣ, ᱱᱤᱛᱚᱝ ᱫᱷᱟᱹᱵᱤᱡ ᱥᱟᱯᱳᱨᱴ ᱯᱮ ᱮᱢᱟ ᱠᱟᱣᱫᱤᱧᱟ, ᱩᱱᱟᱹᱜ ᱰᱷᱮᱨ ᱥᱟᱵᱥᱠᱨᱟᱭᱵᱟᱨ ᱯᱮ ᱠᱚᱢᱯᱞᱤᱴ ᱟᱠᱟᱫᱼᱟ᱾ ᱟᱨ ᱢᱟᱲᱟᱝ ᱥᱮᱫ ᱦᱚᱸ ᱱᱚᱝᱠᱟ ᱥᱟᱯᱳᱨᱴ ᱤᱧ ᱠᱷᱚᱡᱚᱜ ᱜᱮᱭᱟ ᱤᱧ ᱫᱚ, ᱟᱨ ᱠᱚᱱᱴᱮᱱᱴ ᱠᱨᱤᱭᱮᱴ ᱜᱤᱭᱟᱹᱧ, ᱟᱨᱦᱚᱸ ᱤᱭᱩᱱᱤᱠ ᱠᱚᱱᱴᱮᱱᱴ ᱢᱮᱱᱟᱜᱼᱟ, ᱱᱚᱣᱟ ᱠᱚᱫᱚ ᱪᱮᱫ ᱦᱚᱸ ᱵᱟᱝ ᱠᱟᱱᱟ᱾ ᱟᱨ ᱟᱹᱰᱤ ᱜᱟᱱ ᱦᱚᱲ ᱱᱤᱛᱚᱝ ᱠᱚᱱᱴᱮᱱᱴ ᱠᱚ ᱠᱨᱤᱭᱮᱴᱟ ᱱᱚᱣᱟ ᱪᱮᱛᱟᱱ ᱨᱮ ᱠᱤ ᱞᱚᱵᱚ ᱦᱟᱸᱥᱫᱟᱜᱟᱜ ᱤᱱᱠᱟᱢ ᱛᱤᱱᱟᱹᱜ ᱦᱩᱭᱩᱜ ᱠᱟᱱᱟ, ᱪᱮᱫ ᱞᱮᱠᱟᱨᱮ ᱱᱚᱝᱠᱟ ᱴᱨᱟᱵᱷᱮᱞᱮᱜᱼᱟ᱾ ᱠᱤᱱᱛᱩ ᱢᱤᱫᱴᱟᱝ ᱡᱤᱱᱤᱥ, ᱤᱧᱟᱹᱜ ᱤᱱᱠᱟᱢ ᱥᱟᱶᱛᱮ ᱤᱧᱟᱹᱜ ᱤᱱᱵᱷᱮᱥᱴᱢᱮᱱᱴ ᱦᱚᱸ ᱫᱮᱠᱷᱟᱣ ᱛᱚᱨᱟᱭ ᱯᱮ, ᱮᱱᱠᱷᱟᱱ ᱠᱩᱥᱤᱧ ᱵᱩᱡᱷᱟᱹᱣᱟ᱾ ᱡᱟᱦᱟᱸᱭ ᱠᱚ ᱤᱭᱩᱴᱩᱵᱽ ᱨᱮ ᱵᱷᱤᱰᱤᱭᱳ ᱯᱮ ᱵᱮᱱᱟᱣᱮᱜᱼᱟ, ᱛᱚᱵᱮ ᱠᱷᱟᱱ ᱤᱧ ᱦᱚᱸ ᱠᱩᱥᱤᱧ ᱵᱩᱡᱷᱟᱹᱣᱟ ᱟᱨ ᱚᱰᱤᱭᱮᱱᱥ ᱦᱚᱸ ᱡᱟᱦᱟᱱᱟᱜ ᱢᱤᱫᱴᱟᱝ ᱤᱱᱯᱷᱚᱨᱢᱮᱥᱚᱱ ᱠᱚ ᱧᱟᱢᱟ᱾ ᱟᱨ ᱚᱱᱟ ᱥᱟᱶᱛᱮ ᱤᱧᱤᱧ ᱞᱟᱹᱭ ᱛᱚᱨᱟᱭᱟ, ᱡᱟᱦᱟᱸᱭ ᱠᱚ ᱠᱚᱱᱴᱮᱱᱴ ᱠᱨᱤᱭᱮᱴᱟᱨ ᱟᱵᱚ ᱥᱟᱱᱛᱟᱲ ᱨᱮ ᱢᱮᱱᱟᱜ ᱯᱮᱭᱟ, ᱵᱷᱟᱹᱜᱤ ᱵᱷᱟᱹᱜᱤ ᱡᱤᱱᱤᱥ ᱢᱮᱱᱟᱜᱼᱟ ᱠᱚᱱᱴᱮᱱᱴ ᱠᱨᱤᱭᱮᱴ ᱵᱟᱠᱷᱨᱟ, ᱡᱟᱦᱟᱸ ᱞᱮᱠᱟ ᱠᱤ ᱮᱡᱩᱠᱮᱥᱚᱱ ᱪᱮᱛᱟᱱ ᱨᱮ, ᱢᱮᱰᱤᱥᱤᱱ ᱪᱮᱛᱟᱱ ᱨᱮ, ᱟᱹᱰᱤ ᱜᱟᱱ ᱚᱱᱠᱟ ᱴᱚᱯᱤᱠ ᱢᱮᱱᱟᱜᱼᱟ ᱡᱟᱦᱟᱸ ᱪᱮᱛᱟᱱ ᱨᱮ ᱟᱯᱮ ᱵᱷᱤᱰᱤᱭᱳ ᱯᱮ ᱵᱮᱱᱟᱣ ᱫᱟᱲᱮᱭᱟᱜᱼᱟ᱾ ᱟᱨ ᱱᱚᱣᱟ ᱡᱟᱦᱟᱸ ᱱᱤᱛᱚᱝ ᱤᱭᱩᱴᱩᱵᱽ ᱨᱮ ᱪᱟᱹᱞᱩ ᱟᱠᱟᱱᱟ, ᱪᱷᱟᱹᱯᱨᱤ ᱱᱤᱵᱟ ᱱᱤᱵᱤ, ᱵᱟᱹᱦᱩ ᱠᱩᱲᱤ ᱥᱟᱶ ᱰᱟᱺᱜᱩᱣᱟᱹ ᱠᱚᱲᱟ, ᱦᱟᱱᱟ ᱱᱟᱣᱟ ᱠᱚᱱᱥᱮᱯᱴ ᱢᱮᱱᱟᱜᱼᱟ, ᱟᱨ ᱠᱞᱤᱠ ᱵᱮᱴ ᱨᱮᱭᱟᱜ ᱛᱷᱟᱢᱵᱱᱮᱞ ᱯᱮ ᱞᱟᱜᱟᱣᱮᱫᱼᱟ, ᱟᱨ ᱢᱟᱱᱮ ᱚᱥᱞᱤᱞᱚᱛᱟ ᱯᱷᱳᱴᱳ ᱞᱟᱜᱟᱣ ᱠᱟᱛᱮ ᱵᱷᱤᱭᱩ ᱠᱚ ᱤᱱᱠᱟᱢᱮᱫᱼᱟ, ᱱᱚᱣᱟ ᱠᱚᱫᱚ ᱣᱮ ᱫᱚ ᱵᱟᱝ ᱠᱟᱱᱟ᱾ ᱞᱟᱭᱤᱯᱷ ᱴᱟᱭᱤᱢ ᱵᱟᱯᱮ ᱴᱤᱠᱟᱹᱣ ᱫᱟᱲᱮᱭᱟᱜᱼᱟ ᱤᱭᱩᱴᱩᱵᱽ ᱨᱮ᱾ ᱤᱧ ᱛᱮᱦᱮᱧ ᱚᱞ ᱠᱟᱛᱮᱧ ᱢᱮᱛᱟ ᱟᱯᱮ ᱠᱟᱱᱟ, ᱟᱯᱮ ᱢᱮᱦᱱᱚᱛ ᱯᱮ, ᱵᱮᱥ ᱠᱚᱱᱴᱮᱱᱴ ᱵᱮᱱᱟᱣ ᱯᱮ, ᱮᱡᱩᱠᱮᱥᱚᱱ ᱵᱚᱨᱚᱝ ᱴᱟᱭᱤᱢ ᱞᱟᱜᱟᱜᱼᱟ, ᱠᱤᱱᱛᱩ ᱤᱭᱩᱱᱤᱠ ᱠᱚᱱᱥᱮᱯᱴ ᱵᱟᱪᱷᱟᱣ ᱯᱮ᱾ ᱟᱯᱮ ᱢᱤᱫ ᱫᱤᱱ ᱵᱟᱝ ᱢᱤᱫ ᱫᱤᱱ ᱤᱭᱩᱴᱩᱵᱽ ᱨᱮ 5 ᱵᱚᱪᱷᱚᱨ ᱭᱟ 2 ᱵᱚᱪᱷᱚᱨ ᱯᱚᱨᱮ ᱯᱮ ᱥᱟᱠᱥᱮᱥᱚᱜ ᱜᱮᱭᱟ, ᱱᱚᱣᱟ ᱤᱧ ᱟᱥᱟᱧ ᱫᱚᱦᱚᱭᱮᱫᱼᱟ᱾ ᱛᱚ ᱵᱷᱟᱹᱜᱤ ᱠᱚᱱᱴᱮᱱᱴ ᱵᱚᱱ ᱵᱮᱱᱟᱣ ᱢᱟ ᱟᱨ ᱵᱷᱟᱹᱜᱤ ᱦᱚᱲ ᱵᱚᱱ ᱵᱟᱪᱷᱟᱣ ᱠᱚᱢᱟ᱾ ᱟᱨ ᱤᱧᱟᱹᱜ ᱪᱮᱱᱮᱞ ᱨᱮ ᱤᱧ ᱵᱟᱲᱟᱭᱟᱹᱧ ᱟᱹᱰᱤ ᱜᱟᱱ ᱯᱷᱮᱢᱤᱞᱤ ᱢᱮᱢᱵᱟᱨ ᱦᱚᱲ ᱠᱚᱠᱚ ᱧᱮᱞᱮᱜᱼᱟ, ᱦᱟᱲᱟᱢ ᱵᱩᱰᱷᱤ ᱜᱤᱫᱽᱨᱟᱹ ᱠᱚᱠᱚ ᱧᱮᱞᱮᱜᱼᱟ, ᱛᱚ ᱩᱱᱠᱩ ᱦᱚᱸ ᱟᱹᱰᱤ ᱟᱹᱰᱤ ᱥᱟᱨᱦᱟᱣ᱾ ᱚᱱᱟ ᱠᱷᱟᱹᱛᱤᱨ ᱤᱧ ᱫᱚ ᱱᱚᱣᱟ ᱫᱚ ᱵᱮᱥ ᱠᱚᱱᱴᱮᱱᱴ ᱤᱧ ᱵᱮᱱᱟᱣᱮᱜᱼᱟ, ᱡᱚᱛᱚ ᱦᱚᱲ ᱠᱚ ᱧᱮᱞ ᱫᱟᱲᱮᱭᱟᱜ ᱢᱟ ᱟᱨ ᱯᱷᱮᱢᱤᱞᱤ ᱦᱚᱲ ᱠᱚ ᱧᱮᱞ ᱫᱟᱲᱮᱭᱟᱜ ᱢᱟ᱾ ᱛᱚ ᱱᱚᱣᱟ ᱵᱷᱤᱰᱤᱭᱳ ᱨᱮ ᱟᱯᱮ ᱪᱮᱫ ᱯᱮ ᱠᱚᱢᱮᱱᱴᱟ, ᱟᱯᱮᱭᱟᱜ ᱪᱮᱫ ᱨᱟᱭ ᱟᱯᱮ ᱪᱮᱛᱟᱱ ᱨᱮᱜᱮᱧ ᱟᱲᱟᱜ ᱠᱮᱜᱼᱟ, ᱛᱚ ᱯᱞᱤᱡᱽ ᱠᱚᱢᱮᱱᱴ ᱠᱟᱛᱮ ᱵᱟᱲᱟᱭ ᱦᱚᱪᱚᱧ ᱯᱮ ᱱᱟᱜ᱾ ᱦᱮᱞᱳ, ᱦᱮᱞᱳ, ᱪᱮᱠ, ᱦᱮᱞᱳ, ᱥᱟᱨ᱾ ᱦᱩᱱᱟᱹᱝ ᱵᱟᱹᱧ ᱪᱤᱠᱟᱹ ᱠᱮᱭᱟ ᱥᱟᱱᱛᱟᱲᱤ ᱥᱳᱥᱟᱭᱴᱤ ᱵᱟᱠᱷᱨᱟ, ᱮᱱᱠᱷᱟᱱ ᱟᱹᱵᱤᱱ ᱦᱚᱸ ᱦᱩᱱᱟᱹᱝ ᱵᱟᱹᱵᱤᱱ ᱨᱳᱥᱴᱤᱝ ᱠᱤᱧᱟ ᱠᱤ ᱩᱱᱟᱹᱜ ᱤᱧᱟᱹᱜ ᱧᱩᱛᱩᱢ ᱨᱮ ᱤᱧᱟᱹᱜ ᱪᱟᱨᱪᱟ ᱵᱟᱭ ᱨᱟᱠᱟᱵ ᱠᱚᱜᱼᱟ᱾ कुछ तो है इस चेहरे पे, ऐसे ना हर कोई रोस्टिंग करता है।